ᱤᱥᱥᱚᱨᱮ ᱥᱟᱨᱦᱟᱣ ᱠᱚᱜ ᱢᱟ᱾ ᱮᱱᱛᱮ ᱩᱱᱤᱭᱟᱜ ᱫᱟᱭᱟ ᱟᱨ ᱫᱩᱞᱟᱹᱲ ᱫᱚ ᱟᱵᱚᱣᱟᱜ ᱡᱤᱭᱚᱱ ᱨᱮ ᱟᱹᱰᱤ ᱰᱷᱮᱨ ᱜᱮᱭᱟ ᱟᱨ ᱛᱤᱥ ᱜᱮ ᱵᱟᱝ ᱪᱟᱵᱟᱜᱼᱟ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱚᱲᱟᱜ ᱠᱩᱢᱵᱟᱹ ᱵᱟᱹᱲᱤᱡᱚᱜ ᱠᱟᱱ ᱠᱷᱟᱡ, ᱚᱲᱟᱜ ᱫᱩᱣᱟᱹᱨ ᱨᱟᱹᱯᱩᱫᱚᱜ ᱠᱟᱱ ᱠᱷᱟᱡ, ᱟᱹᱰᱤ ᱵᱷᱟᱵᱽᱱᱟ ᱟᱨ ᱟᱹᱰᱤ ᱪᱤᱱᱛᱟᱹ ᱦᱩᱫᱤᱥ ᱠᱚᱨᱮ ᱵᱚᱱ ᱯᱟᱲᱟᱜ ᱠᱟᱱᱟ᱾ ᱦᱟᱭ ᱨᱮ, ᱱᱤᱛᱚᱜ ᱫᱚ ᱪᱮᱫ ᱤᱧ ᱪᱤᱠᱟᱹᱭᱟ? ᱚᱠᱟ ᱨᱮᱞᱮ ᱛᱟᱦᱮᱱᱟ? ᱪᱤᱠᱟᱛᱮ ᱚᱲᱟᱜ ᱞᱮ ᱵᱮᱱᱟᱣᱟ? ᱟᱫᱚ ᱛᱮᱦᱮᱧᱟᱜ ᱵᱷᱤᱰᱤᱭᱳ ᱨᱮ ᱤᱥᱥᱚᱨ ᱵᱟᱵᱟ ᱟᱵᱚᱣᱟᱜ ᱫᱷᱟᱹᱨᱛᱤ ᱨᱮᱭᱟᱜ ᱚᱲᱟᱜ ᱫᱩᱣᱟᱹᱨ ᱨᱟᱹᱯᱩᱫ ᱞᱮᱱᱠᱷᱟᱡ ᱵᱚᱫᱚᱞ ᱛᱮ ᱪᱮᱫ ᱡᱤᱣᱤ ᱨᱟᱲ ᱮ ᱮᱢᱟᱵᱚᱱ ᱠᱟᱱᱟ ᱟᱨ ᱪᱮᱫ ᱞᱮᱠᱟᱱᱟᱜ ᱪᱮᱫ ᱮ ᱮᱢᱟᱵᱚᱱᱟ, ᱱᱚᱣᱟ ᱨᱮᱵᱚᱱ ᱵᱟᱰᱟᱭᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱡᱚᱛᱚ ᱧᱮᱧᱮᱞ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭᱟ, ᱫᱷᱟᱹᱨᱛᱤ ᱨᱮᱭᱟᱜ ᱚᱲᱟᱜ ᱫᱩᱣᱟᱹᱨ ᱨᱟᱹᱯᱩᱫ ᱞᱮᱱᱠᱷᱟᱡ ᱤᱥᱥᱚᱨ ᱵᱟᱵᱟ ᱵᱚᱫᱚᱞ ᱛᱮ ᱪᱮᱫ ᱮ ᱮᱢᱟ ᱵᱚᱱᱟ? ᱡᱩᱫᱤ ᱟᱵᱚ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱵᱷᱚᱠᱛᱤ ᱨᱮ ᱫᱮᱵᱟ ᱥᱮᱵᱟ ᱨᱮᱵᱚᱱ ᱛᱟᱦᱮᱸ ᱞᱮᱱᱠᱷᱟᱡ, ᱩᱱᱤ ᱜᱩᱱ ᱢᱟᱱᱟᱣ ᱰᱚᱵᱚᱜ ᱡᱚᱦᱟᱨ ᱨᱮᱵᱚᱱ ᱛᱟᱦᱮᱸ ᱞᱮᱱᱠᱷᱟᱡ, ᱟᱵᱚ ᱵᱚᱫᱚᱞ ᱛᱮ ᱪᱮᱫ ᱮ ᱮᱢᱟ ᱵᱚᱱᱟ, ᱱᱚᱣᱟ ᱯᱩᱥᱴᱟᱹᱣ ᱛᱮ ᱛᱮᱦᱮᱧ ᱵᱚᱱ ᱵᱟᱰᱟᱭᱟ᱾ ᱟᱫᱚ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱞᱟᱦᱟᱭᱟ, ᱟᱨ ᱵᱟᱝᱠᱷᱟᱱ ᱵᱟᱢ ᱵᱩᱡᱷᱟᱹᱣ ᱫᱟᱲᱮᱭᱟᱜᱼᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮ ᱛᱮᱦᱮᱧ ᱯᱟᱹᱦᱤᱞ ᱫᱷᱚᱢ ᱟᱢᱮᱢ ᱡᱚᱲᱟᱣ ᱠᱟᱱᱟ ᱟᱨ ᱵᱟᱢ ᱥᱟᱵᱥᱠᱨᱟᱭᱤᱵ ᱠᱟᱜᱼᱟ, ᱢᱟ ᱥᱟᱵᱥᱠᱨᱟᱭᱤᱵ ᱢᱮ, ᱡᱮᱢᱚᱱ ᱡᱟᱣ ᱦᱤᱞᱳᱜ ᱜᱮ ᱤᱥᱥᱚᱨᱟᱜ ᱠᱟᱛᱷᱟ ᱱᱚᱝᱠᱟᱢ ᱧᱟᱢ ᱟᱨ ᱫᱷᱚᱨᱚᱢ ᱨᱮᱭᱟᱜ ᱦᱚᱨ ᱨᱮ ᱟᱢ ᱞᱟᱦᱟᱣ ᱟᱠᱟᱱᱮᱢ ᱛᱟᱦᱮᱱ, ᱛᱟᱭᱱᱚᱢ ᱫᱚ ᱵᱟᱝ, ᱵᱤᱪᱠᱚᱢ ᱞᱟᱦᱟᱣ ᱟᱠᱟᱱᱮᱢ ᱛᱟᱦᱮᱱ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱱ, ᱱᱚᱣᱟ ᱴᱤᱢ ᱠᱷᱚᱱ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱡᱟᱣᱜᱮ ᱵᱤᱥᱮᱥ ᱠᱚᱭ ᱡᱚᱝ ᱦᱩᱭᱩᱜ ᱠᱟᱱᱟ᱾ ᱟᱨ ᱛᱤᱦᱤᱧ ᱛᱤᱱᱟᱹᱜ ᱵᱷᱤᱰᱤᱭᱳ ᱯᱮ ᱧᱮᱞᱮᱫ ᱠᱟᱱ, ᱟᱯᱮ ᱢᱤᱢᱤᱫ ᱠᱚ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ᱾ ᱟᱫᱚ ᱢᱚᱱ ᱠᱚ ᱵᱟᱝ ᱟᱹᱛᱨᱩᱧ ᱠᱟᱛᱮ, ᱢᱚᱱ ᱠᱚ ᱦᱟᱱᱛᱮ ᱱᱟᱛᱮ ᱵᱟᱝ ᱫᱟᱹᱲ ᱠᱟᱛᱮ, ᱢᱚᱱ ᱠᱚ ᱦᱟᱱᱛᱮ ᱱᱟᱛᱮ ᱵᱟᱝ ᱯᱟᱥᱱᱟᱣ ᱠᱟᱛᱮ, ᱛᱤᱦᱤᱧ ᱤᱥᱥᱚᱨᱟᱜ ᱠᱟᱛᱷᱟ ᱨᱮ ᱡᱟᱢᱟᱲ ᱠᱟᱱ ᱛᱟᱦᱮᱱ ᱦᱩᱭᱩᱜ ᱛᱟᱵᱚᱱᱟ᱾ ᱛᱚᱵᱮ ᱟᱵᱚᱣᱟᱜ ᱡᱤᱭᱚᱱ ᱨᱮ ᱟᱹᱰᱤ ᱢᱟᱨᱟᱝ ᱟᱜ ᱮ ᱠᱟᱹᱢᱤᱭᱟ᱾ ᱟᱫᱚ ᱵᱟᱝ ᱵᱤᱞᱚᱢ ᱠᱟᱛᱮ ᱫᱮᱞᱟ ᱚᱱᱟ ᱵᱚᱱ ᱵᱟᱰᱟᱭᱟ ᱡᱮ ᱠᱤ ᱤᱥᱥᱚᱨ ᱵᱟᱵᱟ ᱟᱵᱚ ᱵᱚᱫᱚᱞ ᱛᱮ ᱛᱮᱦᱮᱧ ᱪᱮᱫ ᱮ ᱮᱢᱟ ᱵᱚᱱᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱛᱮᱦᱮᱧ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢ ᱵᱚᱭᱦᱟ ᱢᱤᱥᱨᱟ ᱢᱮᱱᱟᱜ ᱵᱚᱱᱟ, ᱡᱟᱦᱟᱸᱭᱟᱜ ᱫᱚ ᱯᱟᱠᱠᱟ ᱚᱲᱟᱜ ᱫᱩᱣᱟᱹᱨ ᱢᱮᱱᱟᱜᱼᱟ, ᱢᱮᱛᱟᱜ ᱢᱮ ᱫᱚᱞᱟᱱ ᱢᱮᱱᱟᱜ ᱛᱟᱠᱚᱣᱟ, ᱡᱟᱦᱟᱸᱭᱟᱜ ᱫᱚ ᱵᱩᱥᱩᱵ ᱚᱲᱟᱜ ᱢᱮᱱᱟᱜᱼᱟ, ᱡᱟᱦᱟᱸᱭᱟᱜ ᱫᱚ ᱴᱟᱹᱞᱤ ᱚᱲᱟᱜ ᱢᱮᱱᱟᱜᱼᱟ, ᱡᱟᱦᱟᱸᱭᱟᱜ ᱫᱚ ᱠᱷᱟᱯᱨᱟ ᱚᱲᱟᱜ ᱢᱮᱱᱟᱜᱼᱟ, ᱡᱟᱦᱟᱸᱭᱟᱜ ᱫᱚ ᱮᱞᱵᱮᱥᱴᱟᱨ ᱨᱮᱭᱟᱜ ᱚᱲᱟᱜ ᱢᱮᱱᱟᱜᱼᱟ᱾ ᱢᱮᱱᱠᱷᱟᱱ ᱡᱚᱛᱚᱣᱟᱜ ᱚᱲᱟᱜ ᱜᱮ ᱱᱚᱣᱟ ᱫᱷᱟᱹᱨᱛᱤ ᱨᱮᱫᱚ ᱨᱟᱹᱯᱩᱫᱚᱜ ᱠᱟᱱᱟ᱾ ᱫᱚᱞᱟᱱ ᱚᱲᱟᱜ ᱦᱚᱸ ᱛᱟᱦᱮᱱ ᱠᱷᱟᱡ ᱟᱨ ᱚᱱᱟ ᱟᱭᱢᱟ ᱫᱤᱱ ᱛᱟᱦᱮᱸ ᱞᱮᱱ ᱠᱷᱟᱡ, ᱢᱟᱨᱮ ᱞᱮᱱ ᱠᱷᱟᱡ, ᱤᱴᱟᱹ ᱠᱚ ᱵᱟᱹᱲᱤᱡᱚᱜ ᱠᱟᱱᱟ, ᱚᱱᱟ ᱯᱞᱟᱥᱴᱟᱨ ᱠᱚ ᱪᱷᱟᱰᱟᱜ ᱠᱟᱱᱟ, ᱟᱨ ᱚᱱᱠᱟ ᱞᱮᱠᱟᱛᱮ ᱚᱲᱟᱜ ᱫᱩᱣᱟᱹᱨ ᱫᱚ ᱵᱟᱹᱲᱤᱡᱚᱜ ᱠᱟᱱᱟ᱾ ᱛᱚᱵᱮ ᱟᱵᱚᱣᱟᱜ ᱚᱲᱟᱜ ᱫᱩᱣᱟᱹᱨ ᱟᱭᱢᱟ ᱨᱚᱠᱚᱢᱟᱜ ᱢᱮᱱᱟᱜ ᱛᱩᱞᱩᱡ ᱨᱮᱦᱚᱸ, ᱡᱟᱦᱟᱸ ᱛᱤᱱᱟᱹᱜ ᱢᱚᱡᱽ ᱮᱢ ᱵᱮᱱᱟᱣ ᱠᱟᱜ ᱨᱮᱦᱚᱸ, ᱚᱱᱟ ᱫᱚ ᱵᱟᱹᱲᱤᱡᱚᱜ ᱠᱟᱱᱟ᱾ ᱟᱫᱚ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱵᱚ ᱚᱲᱟᱜ ᱫᱩᱣᱟᱹᱨ ᱟᱹᱰᱤ ᱡᱟᱹᱨᱩᱲ ᱜᱮᱭᱟ᱾ ᱟᱫᱚ ᱛᱤᱱᱨᱮ ᱵᱟᱹᱲᱤᱡᱚᱜ ᱠᱟᱱ ᱛᱟᱵᱚᱱᱟ, ᱟᱵᱚ ᱟᱹᱰᱤ ᱦᱩᱫᱤᱥ ᱨᱮᱵᱚᱱ ᱯᱟᱲᱟᱜ ᱠᱟᱱᱟ᱾ ᱚᱠᱟ ᱨᱮᱞᱮ ᱛᱟᱦᱮᱱᱟ? ᱡᱟᱦᱟᱸ ᱞᱮᱠᱟᱛᱮ ᱱᱚᱣᱟ ᱚᱲᱟᱜ ᱤᱧ ᱵᱮᱱᱟᱣ ᱞᱮᱫᱟ, ᱟᱫᱚ ᱱᱤᱛᱚᱜ ᱫᱚ ᱪᱤᱠᱟᱛᱮᱧ ᱵᱮᱱᱟᱣᱟ? ᱚᱠᱟᱨᱮ ᱠᱷᱚᱨᱪᱟᱧ ᱧᱟᱢᱟ? ᱚᱠᱟᱨᱮ ᱯᱚᱭᱥᱟ ᱴᱟᱠᱟᱧ ᱧᱟᱢᱟ? ᱟᱨ ᱪᱤᱠᱟᱛᱮ ᱡᱤᱱᱤᱥ ᱠᱚ ᱠᱤᱨᱤᱧ ᱠᱟᱛᱮ ᱟᱨᱦᱚᱸ ᱢᱤᱫᱴᱮᱡ ᱢᱚᱡᱽ ᱚᱲᱟᱜ ᱤᱧ ᱵᱮᱱᱟᱣ ᱫᱟᱲᱮᱭᱟᱜᱼᱟ? ᱜᱤᱫᱟᱹᱨ ᱯᱤᱫᱟᱹᱨ ᱚᱠᱟ ᱨᱮᱠᱚ ᱛᱟᱦᱮᱱ ᱛᱤᱧᱟᱹ? ᱜᱚ ᱵᱟᱵᱟ ᱚᱠᱟ ᱨᱮᱠᱚ ᱛᱟᱦᱮᱱ ᱛᱤᱧᱟᱹ? ᱪᱤᱠᱟᱛᱮ ᱢᱤᱫᱴᱮᱡ ᱢᱚᱡᱽ ᱚᱲᱟᱜ ᱵᱮᱱᱟᱜ ᱛᱟᱞᱮᱭᱟ? ᱪᱤᱠᱟᱛᱤᱧ ᱵᱮᱱᱟᱣᱟ? ᱟᱹᱰᱤ ᱦᱩᱫᱤᱥ ᱯᱟᱲᱟᱣ ᱟᱵᱚᱱ ᱠᱟᱱᱟ᱾ ᱟᱨ ᱥᱟᱹᱨᱤ ᱠᱟᱱ ᱜᱮᱭᱟ, ᱫᱷᱟᱹᱨᱛᱤ ᱛᱟᱲᱟᱢ ᱴᱩᱰᱟᱹᱝ ᱨᱮ ᱟᱵᱚᱣᱟᱜ ᱚᱲᱟᱜ ᱫᱩᱣᱟᱹᱨ ᱵᱟᱹᱲᱤᱡᱚᱜ ᱠᱟᱱ ᱠᱷᱟᱱ ᱟᱹᱰᱤ ᱵᱷᱟᱵᱽᱱᱟ ᱟᱨ ᱟᱹᱰᱤ ᱦᱩᱫᱤᱥ ᱨᱮᱵᱚᱱ ᱯᱟᱲᱟᱜ ᱠᱟᱱᱟ᱾ ᱟᱹᱰᱤ ᱟᱭᱢᱟ ᱠᱚ ᱱᱚᱝᱠᱟ ᱵᱚᱭᱦᱟ ᱢᱤᱥᱨᱟ ᱦᱮᱱᱟᱜ ᱠᱚᱣᱟ, ᱛᱮᱦᱮᱧ ᱫᱚ ᱚᱲᱟᱜ ᱫᱩᱣᱟᱹᱨ ᱵᱟᱹᱱᱩᱜ ᱛᱟᱠᱚᱣᱟ, ᱦᱟᱸᱰᱮ ᱱᱟᱸᱰᱮ ᱠᱚ ᱛᱟᱦᱮᱱᱟ, ᱦᱟᱸᱰᱮ ᱛᱷᱚᱲᱟ ᱫᱤᱱ, ᱦᱟᱸᱰᱮ ᱛᱷᱚᱲᱟ ᱫᱤᱱ, ᱟᱨ ᱫᱟᱬᱟ ᱫᱟᱬᱟ ᱛᱮ ᱩᱱᱠᱩᱣᱟᱜ ᱡᱤᱭᱚᱱ ᱫᱚ ᱯᱟᱨᱚᱢᱚᱜ ᱠᱟᱱ ᱛᱟᱠᱚᱣᱟ᱾ ᱚᱲᱟᱜ ᱫᱩᱣᱟᱹᱨ ᱛᱮᱦᱮᱧ ᱟᱹᱰᱤ ᱡᱟᱹᱨᱩᱲᱟᱜ ᱠᱟᱱᱟ ᱟᱵᱚ ᱢᱤᱢᱤᱫ ᱵᱚᱭᱦᱟ ᱢᱤᱥᱨᱟ ᱠᱚ ᱞᱟᱹᱜᱤᱫ᱾ ᱱᱚᱣᱟ ᱫᱷᱟᱹᱨᱛᱤ ᱨᱮ ᱛᱮᱦᱮᱧ ᱛᱤᱱᱟᱹᱜ ᱢᱮᱱᱟᱜ ᱵᱚᱱ, ᱟᱵᱚ ᱢᱤᱢᱤᱫ ᱠᱚ ᱞᱟᱹᱜᱤᱫ ᱚᱲᱟᱜ ᱫᱩᱣᱟᱹᱨ ᱫᱚ ᱟᱹᱰᱤ ᱡᱟᱹᱨᱩᱲᱟᱜ ᱠᱟᱱᱟ᱾ ᱟᱫᱚ ᱛᱮᱦᱮᱧ ᱵᱟᱹᱲᱤᱡᱚᱜ ᱠᱟᱱ ᱠᱷᱟᱡ ᱟᱹᱰᱤ ᱦᱩᱫᱤᱥ ᱨᱮᱞᱟᱝ ᱯᱟᱲᱟᱜ ᱠᱟᱱᱟ, ᱪᱮᱫ ᱤᱧ ᱪᱤᱠᱟᱭᱟ? ᱜᱤᱫᱽᱨᱟᱹ ᱠᱚ ᱪᱤᱠᱟᱨᱤᱧ ᱫᱚᱦᱚ ᱠᱚᱣᱟ? ᱜᱷᱟᱨᱚᱸᱡᱽ ᱚᱠᱟᱨᱤᱧ ᱫᱚᱦᱚᱭᱟ? ᱪᱤᱠᱟ ᱨᱮᱞᱮ ᱛᱟᱦᱮᱱᱟ ᱡᱮ ᱠᱤ ᱢᱚᱡᱽ ᱛᱮᱞᱮ ᱛᱟᱦᱮᱸ ᱫᱟᱲᱮᱭᱟᱜ? ᱚᱲᱟᱜ ᱫᱩᱣᱟᱹᱨ ᱛᱟᱦᱮᱱ ᱠᱟᱱ ᱠᱷᱟᱡ ᱫᱚ ᱢᱤᱫᱴᱮᱡ ᱢᱚᱱᱮᱨᱮ ᱡᱤᱣᱤ ᱨᱟᱲᱮᱡ ᱵᱚᱱ ᱟᱹᱭᱠᱟᱹᱣ ᱮᱫᱟ᱾ ᱦᱮᱸ, ᱡᱟᱦᱟᱸ ᱴᱷᱟᱹᱭ, ᱡᱟᱦᱟᱸ ᱫᱤᱥᱚᱢ, ᱡᱟᱦᱟᱸ ᱡᱟᱭᱜᱟ ᱨᱮᱜᱮ ᱟᱢᱮᱢ ᱛᱟᱦᱮᱱ, ᱚᱲᱟᱜ ᱫᱚᱢ ᱫᱤᱥᱟᱹᱭ ᱜᱮᱭᱟ, ᱪᱟᱦᱮ ᱡᱟᱦᱟᱸ ᱞᱮᱠᱟᱱ ᱚᱲᱟᱜ ᱜᱮ ᱛᱟᱦᱮᱱ ᱛᱟᱢ᱾ ᱟᱫᱚ ᱚᱱᱟ ᱚᱲᱟᱜ ᱵᱟᱹᱲᱤᱡᱚᱜ ᱠᱟᱱ ᱠᱷᱟᱡ ᱟᱹᱰᱤ ᱦᱩᱫᱤᱥ ᱨᱮᱢ ᱯᱟᱲᱟᱜ ᱠᱟᱱᱟ, ᱪᱮᱫ ᱤᱧ ᱪᱤᱠᱟᱭᱟ? ᱤᱥᱥᱚᱨ ᱵᱟᱵᱟ ᱟᱵᱚ ᱛᱮᱦᱮᱧᱮ ᱢᱮᱛᱟ ᱵᱚᱱ ᱠᱟᱱᱟ, ᱡᱩᱫᱤ ᱩᱱᱤ ᱫᱮᱣᱟ ᱥᱮᱣᱟ ᱨᱮ, ᱡᱩᱫᱤ ᱩᱱᱤ ᱜᱩᱱ ᱢᱟᱱᱟᱣ ᱰᱚᱵᱚᱜ ᱡᱚᱦᱟᱨ ᱨᱮ, ᱡᱩᱫᱤ ᱩᱱᱤ ᱚᱬᱦᱮ ᱥᱟᱨᱦᱟᱣ ᱨᱮ, ᱡᱩᱫᱤ ᱩᱱᱤᱭᱟᱜ ᱠᱟᱹᱢᱤ ᱠᱚᱨᱮ ᱜᱮ ᱟᱵᱚᱣᱟᱜ ᱡᱤᱭᱚᱱ ᱵᱚᱱ ᱠᱷᱮᱢᱟᱣᱮᱫ ᱠᱟᱱ ᱠᱷᱟᱡ, ᱩᱱᱤᱭᱟᱜ ᱵᱷᱟᱹᱜᱤ ᱠᱟᱹᱢᱤ ᱠᱚ ᱞᱟᱹᱜᱤᱫ ᱜᱩᱦᱟ ᱠᱚᱵᱚᱱ ᱯᱟᱥᱱᱟᱣᱮᱫ ᱠᱟᱱ ᱠᱷᱟᱡ, ᱜᱩᱦᱟ ᱠᱚᱵᱚᱱ ᱞᱟᱹᱭ ᱦᱟᱹᱴᱤᱧᱮᱫ ᱠᱟᱱ ᱠᱷᱟᱡ, ᱟᱨ ᱫᱷᱟᱹᱨᱛᱤ ᱨᱮᱭᱟᱜ ᱚᱲᱟᱜ ᱫᱩᱣᱟᱹᱨ ᱵᱟᱹᱲᱤᱡᱚᱜ ᱠᱟᱱ ᱠᱷᱟᱡ, ᱵᱚᱫᱚᱞ ᱛᱮ ᱟᱹᱰᱤ ᱢᱟᱨᱟᱝ ᱟᱸᱥ ᱮ ᱮᱢᱟᱵᱚᱱ ᱠᱟᱱᱟ᱾ ᱟᱫᱚ ᱵᱚᱫᱚᱞ ᱛᱮ ᱤᱥᱥᱚᱨ ᱵᱟᱵᱟ ᱟᱵᱚ ᱪᱮᱫ ᱮ ᱮᱢᱟᱵᱚᱱᱟ? ᱫᱮᱞᱟ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱫᱚᱥᱟᱨ ᱠᱚᱨᱤᱱᱛᱷᱤ 5 ᱦᱟᱹᱴᱤᱧ ᱯᱟᱹᱦᱤᱞ ᱠᱟᱹᱞᱤ᱾ ᱫᱚᱥᱟᱨ ᱠᱚᱨᱤᱱᱛᱷᱤ 5 ᱦᱟᱹᱴᱤᱧ ᱯᱟᱹᱦᱤᱞ ᱠᱟᱹᱞᱤ, ᱚᱸᱰᱮ ᱱᱚᱝᱠᱟ ᱚᱞ ᱠᱟᱱᱟ, ᱯᱟᱲᱦᱟᱣ ᱛᱟᱵᱚᱱᱟᱹᱧ᱾ ᱮᱱᱛᱮᱵᱚᱱ ᱵᱟᱰᱟᱭ ᱜᱮᱭᱟ, ᱟᱵᱚᱣᱟᱜ ᱫᱷᱟᱹᱨᱛᱤ ᱛᱟᱹᱢᱵᱩ ᱚᱲᱟᱜ ᱨᱟᱹᱯᱩᱫ ᱞᱮᱱ ᱨᱮ ᱤᱥᱥᱚᱨ ᱴᱷᱮᱱ ᱠᱷᱚᱱᱟᱜ ᱛᱟᱦᱮᱱᱚᱜᱼᱟ ᱢᱮᱱᱟᱜ ᱜᱮᱛᱟ ᱵᱚᱱᱟ, ᱛᱤ ᱛᱮ ᱵᱟᱝ ᱵᱮᱱᱟᱣᱟ, ᱥᱮᱨᱢᱟ ᱨᱮ ᱡᱟᱭᱡᱩᱜᱽ ᱚᱲᱟᱜ ᱜᱮ᱾ ᱢᱮᱱᱫᱟᱭ, ᱫᱷᱟᱹᱨᱛᱤ ᱛᱟᱹᱢᱵᱩ ᱚᱲᱟᱜ, ᱱᱚᱣᱟ ᱯᱟᱴ ᱨᱮᱭ ᱢᱮᱱᱫᱟ, ᱫᱷᱟᱹᱨᱛᱤ ᱛᱟᱹᱢᱵᱩ ᱚᱲᱟᱜ ᱨᱟᱹᱯᱩᱫ ᱞᱮᱱ ᱨᱮ, ᱢᱮᱱᱫᱟᱭ, ᱫᱷᱟᱹᱨᱛᱤ ᱛᱟᱹᱢᱵᱩ ᱚᱲᱟᱜ, ᱫᱷᱟᱹᱨᱛᱤ ᱨᱮᱭᱟᱜ ᱡᱟᱦᱟᱸ ᱞᱮᱠᱟᱱ ᱚᱲᱟᱜ ᱫᱩᱣᱟᱹᱨ ᱜᱮ ᱟᱢᱟᱜ ᱨᱟᱹᱯᱩᱫ ᱞᱮᱱ ᱨᱮ, ᱤᱥᱥᱚᱨ ᱵᱟᱵᱟ ᱵᱚᱫᱚᱞ ᱛᱮ ᱟᱵᱚᱭ ᱮᱢᱟᱵᱚᱱ ᱠᱟᱱᱟ᱾ ᱛᱤ ᱛᱮᱭᱟᱜ ᱵᱮᱱᱟᱣᱟᱜ ᱫᱚ ᱵᱟᱝ, ᱛᱤ ᱛᱮᱭᱟᱜ ᱵᱮᱱᱟᱣᱟᱜ ᱚᱲᱟᱜ ᱫᱚ ᱵᱟᱭ ᱮᱢᱟᱵᱚᱱ ᱠᱟᱱᱟ, ᱥᱮᱨᱢᱟ ᱨᱮ ᱡᱟᱭᱡᱩᱜᱽ ᱚᱲᱟᱜ ᱜᱮ᱾ ᱢᱮᱱᱫᱟᱭ, ᱥᱮᱨᱢᱟ ᱨᱮ ᱡᱟᱭᱡᱩᱜᱽ ᱚᱲᱟᱜ ᱜᱮ ᱮᱢᱟᱵᱚᱱᱟ᱾ ᱚᱠᱟ ᱨᱮᱫᱚ ᱤᱴᱟᱹ ᱦᱚᱸ ᱵᱟᱝ ᱪᱷᱟᱰᱟᱜᱼᱟ, ᱚᱠᱟ ᱨᱮᱫᱚ ᱥᱟᱹᱲᱤᱢ ᱛᱮᱫ ᱦᱚᱸ ᱵᱟᱝ ᱚᱪᱚᱜᱚᱜᱼᱟ, ᱚᱱᱠᱟᱱ ᱚᱲᱟᱜ ᱮ ᱮᱢᱟᱵᱚᱱᱟ᱾ ᱢᱮᱱᱫᱟᱭ, ᱫᱷᱟᱹᱨᱛᱤ ᱨᱮᱭᱟᱜ ᱛᱟᱹᱢᱵᱩ ᱡᱩᱫᱤ ᱩᱱᱤ ᱜᱩᱱ ᱢᱟᱱᱟᱣ ᱰᱚᱵᱚᱜ ᱡᱚᱦᱟᱨ ᱛᱮ, ᱡᱩᱫᱤ ᱤᱥᱥᱚᱨ ᱫᱮᱣᱟ ᱥᱮᱣᱟ ᱛᱮ, ᱡᱩᱫᱤ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱛᱮ, ᱟᱫᱚ ᱛᱤᱦᱤᱧ ᱫᱷᱟᱹᱨᱛᱤ ᱛᱟᱲᱟᱢ ᱴᱩᱰᱟᱹᱝ ᱨᱮᱭᱟᱜ ᱟᱵᱚᱣᱟᱜ, ᱟᱞᱟᱝᱟᱜ ᱚᱲᱟᱜ ᱫᱩᱣᱟᱹᱨ ᱵᱟᱹᱲᱤᱡ ᱞᱮᱱᱠᱷᱟᱡ, ᱟᱞᱟᱝᱟᱜ ᱥᱟᱹᱲᱤᱢ ᱵᱟᱹᱲᱤᱡ ᱞᱮᱱᱠᱷᱟᱡ, ᱟᱞᱟᱝᱟᱜ ᱵᱷᱤᱛ ᱩᱞᱴᱟᱹᱣ ᱞᱮᱱᱠᱷᱟᱡ, ᱟᱞᱟᱝᱟᱜ ᱚᱲᱟᱜ ᱞᱟᱹᱸᱫᱩᱵ ᱞᱮᱱᱠᱷᱟᱡ, ᱟᱞᱟᱝᱟᱜ ᱚᱲᱟᱜ ᱫᱩᱣᱟᱹᱨ ᱨᱮᱭᱟᱜ ᱡᱚᱛᱚᱣᱟᱜ ᱵᱟᱹᱲᱤᱡ ᱪᱟᱵᱟ ᱞᱮᱱᱠᱷᱟᱡ, ᱤᱥᱥᱚᱨ ᱵᱟᱵᱟ ᱟᱹᱰᱤ ᱢᱟᱨᱟᱝ ᱟᱸᱥ ᱮ ᱮᱢᱚᱜ ᱠᱟᱱᱟ᱾ ᱢᱮᱱᱫᱟᱭ, ᱥᱮᱨᱢᱟ ᱨᱮ ᱛᱤ ᱛᱮᱭᱟᱜ ᱵᱮᱱᱟᱣᱟᱜ ᱫᱚ ᱵᱟᱝ, ᱛᱤ ᱛᱮᱭᱟᱜ ᱵᱮᱱᱟᱣᱟᱜ ᱛᱮᱫᱚ ᱨᱟᱹᱯᱩᱫᱚᱜ ᱠᱟᱱᱟ, ᱛᱤ ᱛᱮᱭᱟᱜ ᱵᱮᱱᱟᱣᱟᱜ ᱛᱮᱫᱚ ᱚᱱᱟ ᱫᱚ ᱵᱟᱝ, ᱥᱮᱨᱢᱟ ᱨᱮ ᱢᱮᱱᱫᱟᱭ ᱡᱟᱭᱡᱩᱜᱽ ᱚᱲᱟᱜ ᱜᱮ᱾ ᱚᱱᱟ ᱚᱲᱟᱜ ᱨᱮ ᱟᱹᱰᱤ ᱨᱟᱹᱥᱠᱟᱹ ᱛᱮᱢ ᱛᱟᱦᱮᱱᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱲᱟᱜ ᱨᱮᱞᱟᱝ ᱛᱟᱦᱮᱱ ᱠᱟᱱ ᱠᱷᱟᱡ ᱨᱩᱣᱟᱹ ᱦᱟᱹᱥᱩ ᱦᱤᱡᱩᱜ ᱠᱟᱱᱟ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱢᱚᱡᱽ ᱥᱮ ᱢᱚᱡᱽ ᱚᱲᱟᱜ ᱫᱩᱣᱟᱹᱨ ᱨᱮ ᱨᱮᱸᱜᱮᱡ ᱛᱮᱛᱟᱝ ᱦᱚᱸ ᱦᱤᱡᱩᱜ ᱠᱟᱱᱟ᱾ ᱢᱟᱥᱮ ᱵᱚᱱ ᱦᱩᱫᱤᱥ ᱞᱮᱜᱟᱭᱟ, ᱡᱟᱦᱟᱸ ᱛᱤᱱᱟᱹᱜ ᱟᱢᱟᱜ ᱢᱚᱡᱽ ᱚᱲᱟᱜ ᱫᱩᱣᱟᱹᱨ ᱜᱮ, ᱴᱮᱵᱩᱞ ᱠᱩᱨᱥᱤ ᱨᱮ ᱫᱩᱲᱩᱵ ᱠᱟᱛᱮ ᱟᱢᱮᱢ ᱡᱚᱢ ᱫᱟ, ᱴᱮᱵᱩᱞ ᱪᱮᱛᱟᱱ ᱨᱮᱢ ᱡᱚᱢ ᱫᱟ, ᱠᱩᱨᱥᱤ ᱨᱮ ᱫᱩᱲᱩᱵ ᱠᱟᱛᱮ ᱟᱹᱰᱤ ᱢᱚᱡᱽ ᱢᱚᱡᱟᱜ ᱡᱚᱢ ᱧᱩ᱾ ᱢᱮᱱᱠᱷᱟᱱ ᱱᱚᱝᱠᱟᱱᱟᱜ ᱢᱩᱥᱠᱤᱞ ᱦᱚᱸ ᱦᱤᱡᱩᱜ ᱠᱟᱱᱟ, ᱡᱚᱢ ᱧᱩ ᱪᱟᱵᱟᱜ ᱠᱟᱱᱟ ᱟᱨ ᱟᱹᱰᱤ ᱦᱩᱫᱤᱥ ᱦᱮᱡ ᱵᱟᱲᱟᱜ ᱠᱟᱱᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱲᱟᱜ ᱫᱩᱣᱟᱹᱨ ᱨᱮ ᱛᱟᱦᱮᱸ ᱨᱮ ᱠᱤᱪᱨᱤᱡ ᱠᱷᱟᱹᱰᱩᱣᱟᱹᱜ ᱦᱚᱸ ᱥᱟᱹᱨᱤᱜᱮ ᱴᱩᱱᱴᱟᱜ ᱠᱟᱱᱟ ᱵᱚᱱ᱾ ᱠᱤᱪᱨᱤᱡ ᱠᱷᱟᱹᱰᱩᱣᱟᱹᱜ ᱨᱮᱭᱟᱜ ᱴᱩᱱᱴᱟ ᱦᱩᱭᱩᱜ ᱠᱟᱱᱟ᱾ ᱟᱭᱢᱟ ᱨᱚᱠᱚᱢᱟᱜ ᱢᱩᱥᱠᱤᱞ ᱠᱚ ᱦᱮᱡ ᱯᱟᱲᱟᱜ ᱠᱟᱱᱟ᱾ ᱞᱟᱹᱲᱦᱟᱹᱭ ᱛᱟᱯᱟᱢ ᱡᱷᱚᱜᱽᱲᱟ ᱨᱮᱭᱟᱜ ᱢᱩᱥᱠᱤᱞᱟᱜ ᱠᱚ ᱦᱮᱡ ᱯᱟᱲᱟᱜ ᱠᱟᱱᱟ᱾ ᱟᱹᱰᱤ ᱟᱭᱢᱟ ᱥᱚᱢᱚᱭ ᱨᱮᱠᱚ ᱮᱠᱞᱟᱭᱮᱫ ᱵᱚᱱ ᱠᱟᱱᱟ᱾ ᱟᱹᱰᱤ ᱟᱭᱢᱟ ᱥᱚᱢᱚᱭ ᱨᱮᱵᱚᱱ ᱮᱯᱮᱨ ᱦᱮᱸᱰᱮᱡᱚᱜ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱲᱟᱜ ᱨᱮ ᱛᱟᱦᱮᱸ ᱨᱮ᱾ ᱟᱫᱚ ᱟᱹᱰᱤ ᱢᱩᱥᱠᱤᱞ ᱚᱠᱛᱮ ᱦᱤᱡᱩᱜ ᱠᱟᱱᱟ᱾ ᱟᱨ ᱟᱭᱢᱟ ᱩᱛᱟᱹᱨ ᱫᱤᱠᱠᱟᱛ ᱛᱟᱠᱞᱤᱯ ᱠᱚ ᱦᱩᱭᱩᱜ ᱠᱟᱱᱟ᱾ ᱛᱤᱦᱤᱧ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟᱥᱮ ᱟᱢ ᱡᱟᱦᱟᱸ ᱴᱷᱟᱹᱭ ᱨᱮᱜᱮ ᱛᱤᱦᱤᱧ ᱢᱮᱱᱟᱢ, ᱢᱟ ᱦᱩᱫᱤᱥ ᱞᱮᱜᱟᱭ ᱢᱮ, ᱟᱢᱟᱜ ᱚᱲᱟᱜ ᱨᱮ ᱪᱮᱫ ᱠᱚ ᱢᱩᱥᱠᱤᱞᱟᱜ ᱦᱤᱡᱩᱜ ᱠᱟᱱᱟ? ᱥᱟᱹᱨᱤᱜᱮ ᱡᱚᱢ ᱧᱩ ᱨᱮᱭᱟᱜ ᱦᱩᱫᱤᱥ, ᱡᱚᱢ ᱧᱩ ᱨᱮᱭᱟᱜ ᱢᱩᱥᱠᱤᱞᱟᱜ ᱠᱚ ᱦᱩᱭᱩᱜ ᱠᱟᱱ ᱜᱮᱭᱟ, ᱠᱤᱪᱨᱤᱡ ᱠᱷᱟᱹᱰᱩᱣᱟᱹᱜ ᱨᱮᱭᱟᱜ ᱢᱩᱥᱠᱤᱞᱟᱜ ᱦᱚᱸ ᱦᱤᱡᱩᱜ ᱠᱟᱱ ᱜᱮᱭᱟ᱾ ᱥᱟᱹᱨᱤᱜᱮ ᱦᱟᱱᱛᱮ ᱱᱟᱛᱮ ᱫᱟᱬᱟ ᱠᱟᱛᱮ ᱠᱟᱹᱢᱤ ᱠᱚ ᱨᱮᱭᱟᱜ ᱟᱹᱛ ᱟᱨ ᱚᱠᱛᱮ ᱦᱤᱡᱩᱜ ᱠᱟᱱᱟ, ᱠᱟᱹᱢᱤ ᱦᱩᱭᱩᱜ ᱠᱟᱱᱟ, ᱛᱚᱵᱮ ᱟᱹᱱᱤᱡ ᱡᱟᱦᱟᱱᱟᱜ ᱞᱟᱝ ᱧᱟᱢ ᱮᱫᱟ᱾ ᱥᱟᱹᱨᱤᱜᱮ ᱚᱲᱟᱜ ᱫᱩᱣᱟᱹᱨ ᱨᱮ ᱛᱟᱦᱮᱸ ᱠᱟᱛᱮ ᱟᱵᱚᱨᱮᱱ ᱜᱷᱟᱨᱚᱸᱡᱽ ᱨᱮᱱ ᱜᱤᱫᱟᱹᱨ ᱯᱤᱫᱟᱹᱨ, ᱜᱚ ᱵᱟᱵᱟ ᱥᱮ ᱟᱵᱚ ᱜᱮ ᱨᱩᱣᱟᱹ ᱦᱟᱹᱥᱩ ᱨᱮᱵᱚᱱ ᱯᱟᱲᱟᱜ ᱠᱟᱱᱟ ᱟᱨ ᱟᱹᱰᱤ ᱯᱚᱭᱥᱟ ᱠᱚ ᱠᱷᱚᱨᱚᱪᱚᱜ ᱠᱟᱱᱟ, ᱛᱚᱵᱮ ᱟᱹᱱᱤᱡ ᱚᱱᱟ ᱢᱩᱥᱠᱤᱞᱟᱜ ᱠᱷᱚᱡ ᱵᱚᱱ ᱡᱩᱛᱩᱜ ᱠᱟᱱᱟ᱾ ᱟᱨ ᱚᱠᱟ ᱚᱠᱛᱮ ᱢᱟ ᱱᱚᱝᱠᱟ ᱦᱤᱡᱩᱜ ᱠᱟᱱ, ᱟᱹᱰᱤ ᱞᱟᱹᱴᱩ ᱞᱟᱹᱴᱩ ᱨᱳᱜᱽ ᱵᱤᱜᱷᱤᱱ ᱛᱮᱵᱚᱱ ᱡᱟᱹᱵᱩᱱᱚᱜ ᱠᱟᱱᱟ᱾ ᱟᱢ ᱦᱩᱫᱤᱥ ᱞᱮᱜᱟᱭ ᱢᱮ, ᱟᱢᱟᱜ ᱚᱲᱟᱜ ᱫᱩᱣᱟᱹᱨ ᱨᱮ ᱪᱮᱫ ᱠᱚ ᱢᱩᱥᱠᱤᱞᱟᱜ ᱦᱤᱡᱩᱜ ᱠᱟᱱᱟ? ᱟᱭᱢᱟ ᱩᱛᱟᱹᱨ ᱛᱤᱦᱤᱧ ᱦᱩᱫᱤᱥ ᱞᱮᱠᱷᱟᱡ ᱜᱷᱟᱨᱚᱸᱡᱽ ᱨᱮ ᱟᱭᱢᱟ ᱩᱛᱟᱹᱨ ᱢᱩᱥᱠᱤᱞᱟᱜ ᱠᱚ ᱦᱮᱡ ᱯᱟᱲᱟᱜ ᱠᱟᱱᱟ, ᱟᱭᱢᱟ ᱩᱛᱟᱹᱨ ᱪᱤᱱᱛᱟᱹ ᱦᱮᱡ ᱯᱟᱲᱟᱜ ᱠᱟᱱᱟ᱾ ᱟᱨ ᱪᱤᱱᱛᱟᱹ, ᱟᱭᱢᱟ ᱪᱤᱱᱛᱟᱹ ᱛᱟᱦᱮᱱ ᱠᱟᱱᱟ, ᱟᱭᱢᱟ ᱩᱛᱟᱹᱨ ᱪᱤᱱᱛᱟᱹ ᱛᱟᱦᱮᱱ ᱠᱟᱱᱟ᱾ ᱜᱤᱫᱽᱨᱟᱹ ᱪᱤᱠᱟᱛᱮᱭ ᱯᱟᱲᱦᱟᱜ ᱛᱤᱧᱟᱹ? ᱦᱟᱭᱨᱮ, ᱪᱤᱠᱟᱛᱮ ᱠᱤᱪᱨᱤᱡ ᱤᱧ ᱠᱤᱨᱤᱧᱟ? ᱦᱟᱭᱨᱮ, ᱱᱚᱰᱮ ᱚᱲᱟᱜ ᱫᱩᱣᱟᱹᱨ ᱵᱟᱹᱲᱤᱡᱚᱜ ᱠᱟᱱ ᱛᱤᱧᱟᱹ, ᱪᱤᱠᱟᱛᱮᱧ ᱡᱩᱛ ᱦᱚᱪᱚᱭᱟ? ᱦᱟᱸᱰᱮ ᱪᱟᱞᱟᱜ ᱦᱩᱭᱩᱜᱼᱟ, ᱦᱟᱱᱟ ᱠᱟᱹᱢᱤ ᱦᱩᱭᱩᱜᱼᱟ, ᱱᱮᱥ ᱫᱚ ᱦᱩᱲᱩ ᱞᱮ ᱨᱚᱦᱚᱭᱟ, ᱵᱟᱞᱮ ᱨᱚᱦᱚᱭ ᱞᱮᱠᱷᱟᱡ ᱪᱮᱫ ᱞᱮ ᱡᱚᱢᱟ? ᱦᱟᱹᱱᱤ ᱚᱱᱟ ᱮᱢᱟᱭ ᱦᱩᱭᱩᱜᱼᱟ, ᱦᱟᱹᱱᱤ ᱴᱷᱮᱡ ᱠᱷᱚᱡ ᱚᱱᱟ ᱟᱹᱜᱩᱭ ᱦᱩᱭᱩᱜᱼᱟ, ᱦᱟᱹᱱᱤ ᱱᱚᱝᱠᱟᱭ ᱢᱮᱛᱟᱣ ᱛᱤᱧᱟᱹ, ᱦᱟᱹᱱᱤ ᱫᱚᱭ ᱨᱩᱦᱟᱹᱫ ᱫᱤᱧ ᱠᱟᱱᱟ᱾ ᱱᱩᱱᱟᱹᱜ ᱟᱨᱦᱚᱸ ᱟᱭᱢᱟ ᱩᱛᱟᱹᱨ ᱡᱤᱱᱤᱥ ᱠᱚ, ᱟᱨᱦᱚᱸ ᱟᱭᱢᱟ ᱨᱚᱠᱚᱢᱟᱜ ᱢᱩᱥᱠᱤᱞ ᱯᱚᱨᱤᱥᱛᱷᱤᱛᱤ ᱠᱚ, ᱟᱨᱦᱚᱸ ᱢᱩᱥᱠᱤᱞ ᱚᱵᱚᱥᱛᱷᱟ ᱠᱚ ᱦᱮᱡ ᱯᱟᱲᱟᱜ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱲᱟᱜ ᱫᱩᱣᱟᱹᱨ ᱨᱮ ᱛᱟᱦᱮᱸ ᱛᱮ᱾ ᱟᱨ ᱮᱱ ᱨᱮᱦᱚᱸ ᱱᱚᱣᱟ ᱚᱲᱟᱜ ᱫᱩᱣᱟᱹᱨ ᱢᱩᱪᱟᱹᱫ ᱨᱮ ᱵᱟᱹᱲᱤᱡᱚᱜ ᱠᱟᱱᱟ, ᱵᱟᱹᱲᱤᱡᱚᱜ ᱠᱟᱱᱟ᱾ ᱟᱨ ᱵᱟᱹᱲᱤᱡᱚᱜ ᱠᱟᱱ ᱠᱷᱟᱱ ᱟᱹᱰᱤ ᱦᱩᱫᱤᱥ ᱨᱮ ᱟᱢᱮᱢ ᱯᱟᱲᱟᱜ ᱠᱟᱱᱟ᱾ ᱟᱫᱚ ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱲᱟᱜ ᱫᱩᱣᱟᱹᱨ ᱨᱮ ᱛᱟᱦᱮᱸ ᱠᱟᱛᱮ, ᱢᱚᱡᱽ ᱥᱮ ᱢᱚᱡᱽ ᱚᱲᱟᱜ ᱫᱩᱣᱟᱹᱨ ᱨᱮ ᱛᱟᱦᱮᱸ ᱠᱟᱛᱮ ᱟᱭᱢᱟ ᱢᱩᱥᱠᱤᱞ ᱟᱫᱚ ᱦᱮᱡ ᱯᱟᱲᱟᱜ ᱠᱟᱱᱟ᱾ ᱟᱫᱚ ᱛᱤᱦᱤᱧ ᱚᱱᱟᱜᱮ ᱱᱚᱣᱟ ᱯᱟᱴ ᱟᱵᱚᱭ ᱢᱮᱛᱟᱵᱚᱱ ᱠᱟᱱᱟ᱾ ᱤᱥᱥᱚᱨ ᱵᱟᱵᱟᱭ ᱢᱮᱱᱫᱟ, ᱢᱤᱫᱴᱮᱡ ᱛᱤ ᱛᱮᱭᱟᱜ ᱵᱮᱱᱟᱣᱟᱜ ᱚᱲᱟᱜ ᱨᱮᱫᱚ ᱵᱟᱹᱧ ᱫᱚᱦᱚ ᱯᱮᱭᱟ᱾ ᱡᱩᱫᱤ ᱟᱵᱚ ᱩᱱᱤ ᱫᱮᱣᱟ ᱥᱮᱣᱟ ᱨᱮ, ᱩᱱᱤ ᱜᱩᱱ ᱢᱟᱱᱟᱣ ᱰᱚᱵᱚᱜ ᱡᱚᱦᱟᱨ ᱨᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱤᱭᱚᱱ ᱵᱚᱱ ᱠᱷᱮᱢᱟᱣᱮᱫ ᱠᱟᱱ ᱠᱷᱟᱡ, ᱟᱨ ᱟᱵᱚᱣᱟᱜ ᱚᱲᱟᱜ ᱫᱩᱣᱟᱹᱨ ᱵᱟᱹᱲᱤᱡᱚᱜ ᱠᱟᱱ ᱠᱷᱟᱡ, ᱟᱨ ᱟᱵᱚᱣᱟᱜ ᱚᱲᱟᱜ ᱫᱩᱣᱟᱹᱨ ᱱᱚᱥᱴᱚᱜ ᱠᱟᱱ ᱠᱷᱟᱡ, ᱛᱚᱵᱮ ᱢᱮᱱᱫᱟᱭ ᱥᱮᱨᱢᱟ ᱨᱮ ᱡᱟᱭᱡᱩᱜᱽ ᱛᱤ ᱛᱮᱭᱟᱜ ᱵᱮᱱᱟᱣᱟᱜ ᱚᱲᱟᱜ ᱨᱮᱫᱚ ᱵᱟᱹᱧ ᱫᱚᱦᱚ ᱯᱮᱭᱟ, ᱢᱮᱛᱟᱭ ᱢᱮ ᱡᱟᱭᱡᱩᱜᱽ ᱚᱲᱟᱜ ᱨᱮᱧ ᱫᱚᱦᱚ ᱯᱮᱭᱟ᱾ ᱚᱱᱟ ᱚᱲᱟᱜ ᱨᱮᱫᱚ ᱦᱟᱱᱟ ᱱᱚᱣᱟ ᱪᱤᱱᱛᱟᱹᱭ ᱵᱟᱝ ᱦᱩᱭᱩᱜᱼᱟ᱾ ᱚᱱᱟ ᱚᱲᱟᱜ ᱫᱩᱣᱟᱹᱨ ᱨᱮᱫᱚ ᱠᱤᱪᱨᱤᱡ ᱠᱷᱟᱹᱰᱩᱣᱟᱹᱜ ᱨᱮᱭᱟᱜ ᱦᱩᱫᱤᱥᱚᱜ ᱵᱟᱝ ᱦᱩᱭᱩᱜᱼᱟ᱾ ᱚᱱᱟ ᱚᱲᱟᱜ ᱫᱩᱣᱟᱹᱨ ᱨᱮᱫᱚ ᱡᱚᱢ ᱧᱩ ᱚᱠᱟᱨᱮᱧ ᱧᱟᱢᱟ, ᱚᱱᱟ ᱚᱲᱟᱜ ᱨᱮᱫᱚ ᱦᱟᱹᱱᱤᱭ ᱛᱟᱞᱮᱧᱟ, ᱚᱱᱠᱟᱱᱟᱜ ᱪᱤᱱᱛᱟᱹ ᱠᱚ ᱵᱟᱝ ᱦᱤᱡᱩᱜᱼᱟ᱾ ᱚᱱᱟ ᱚᱲᱟᱜ ᱫᱩᱣᱟᱹᱨ ᱨᱮᱫᱚ ᱦᱟᱹᱱᱤ ᱚᱱᱟ ᱮᱢᱟᱭ ᱦᱩᱭᱩᱜᱼᱟ, ᱩᱱᱤ ᱤᱧ ᱴᱷᱮᱡ ᱮ ᱧᱟᱢᱟ, ᱚᱱᱠᱟᱱᱟᱜ ᱦᱩᱫᱤᱥ ᱠᱚ ᱵᱟᱝ ᱦᱤᱡᱩᱜᱼᱟ᱾ ᱚᱱᱠᱟᱱ ᱚᱲᱟᱜ ᱨᱮ ᱤᱥᱥᱚᱨ ᱵᱟᱵᱟ ᱛᱮᱦᱮᱧ ᱟᱵᱚ ᱫᱚᱦᱚᱭ ᱢᱮᱱᱫᱟ᱾ ᱟᱫᱚ ᱪᱮᱫ ᱪᱤᱠᱟᱭ ᱦᱩᱭᱩᱜᱼᱟ ᱛᱮᱦᱮᱧ? ᱟᱫᱚ ᱛᱮᱦᱮᱧ ᱪᱮᱫ ᱪᱤᱠᱟᱭ ᱦᱩᱭᱩᱜᱼᱟ ᱡᱮ ᱠᱤ ᱚᱱᱠᱟᱱ ᱚᱲᱟᱜ ᱟᱢ ᱟᱨ ᱤᱧ, ᱟᱵᱚ ᱢᱤᱢᱤᱫ ᱵᱚᱭᱦᱟ ᱢᱤᱥᱨᱟ, ᱛᱮᱦᱮᱧ ᱱᱚᱣᱟ ᱢᱟᱹᱥᱤ ᱡᱤᱭᱚᱱ ᱨᱮ ᱛᱟᱦᱮᱸ ᱠᱟᱛᱮ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱟᱦᱮᱸ ᱠᱟᱛᱮ ᱟᱵᱚ ᱵᱚᱱ ᱧᱟᱢᱟ? ᱪᱮᱫ ᱪᱤᱠᱟ ᱦᱩᱭᱩᱜᱼᱟ? ᱱᱚᱣᱟ ᱢᱤᱫᱴᱮᱱ ᱟᱹᱰᱤ ᱢᱟᱨᱟᱝ ᱦᱩᱫᱤᱥᱟᱜ ᱠᱟᱛᱷᱟ ᱠᱟᱱᱟ, ᱟᱹᱰᱤ ᱢᱟᱨᱟᱝ ᱠᱩᱠᱞᱤ ᱠᱟᱱᱟ᱾ ᱛᱮᱦᱮᱧ ᱪᱤᱠᱟᱛᱮ ᱚᱱᱠᱟᱱᱟᱜ ᱚᱲᱟᱜ ᱧᱟᱢᱚᱜᱼᱟ? ᱪᱤᱠᱟᱛᱮᱞᱟᱝ ᱧᱟᱢ ᱠᱮᱭᱟ ᱚᱱᱠᱟᱱᱟᱜ ᱚᱲᱟᱜ ᱡᱮ ᱠᱤ ᱚᱸᱰᱮ ᱦᱩᱫᱤᱥ ᱵᱟᱝ ᱦᱩᱭᱩᱜ? ᱟᱫᱚ ᱚᱱᱮ ᱤᱥᱥᱚᱨ ᱵᱟᱵᱟᱣᱟᱜ ᱠᱟᱛᱷᱟᱭ ᱢᱮᱱᱫᱟ᱾ ᱟᱫᱚ ᱥᱚᱥᱛᱚᱨ ᱟᱵᱚᱭ ᱢᱮᱛᱟᱵᱚᱱ ᱠᱟᱱᱟ, ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱠᱚ᱾ ᱚᱱᱮ ᱚᱱᱠᱟ ᱥᱮᱡ ᱞᱮᱠᱟᱛᱮ ᱟᱵᱚ ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱥᱮᱡ ᱞᱮᱠᱟᱛᱮ ᱛᱮᱦᱮᱧ ᱚᱱᱟ ᱚᱲᱟᱜ ᱨᱮ ᱛᱟᱦᱮᱸ ᱞᱮᱠᱢᱟᱱ ᱜᱤᱫᱽᱨᱟᱹ ᱞᱟᱝ ᱦᱩᱭᱩᱜᱼᱟ᱾ ᱟᱨ ᱤᱥᱥᱚᱨᱟᱜ ᱢᱤᱢᱤᱫ ᱦᱩᱠᱩᱢ ᱠᱚ ᱵᱟᱛᱟᱣ ᱥᱮᱡ ᱞᱮᱠᱟᱛᱮ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱥᱮᱡ ᱞᱮᱠᱟᱛᱮ, ᱩᱱᱤᱭᱟᱜ ᱢᱤᱢᱤᱫ ᱦᱩᱠᱩᱢ ᱠᱚ ᱟᱵᱚᱣᱟᱜ ᱢᱚᱱ ᱚᱱᱛᱚᱨ ᱨᱮ ᱫᱚᱦᱚ ᱥᱮᱡ ᱞᱮᱠᱟᱛᱮ ᱚᱱᱟ ᱚᱲᱟᱜ ᱨᱮᱱ ᱦᱚᱠᱫᱟᱨ ᱫᱚᱵᱚᱱ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱹᱰᱤ ᱰᱷᱮᱨ ᱵᱚᱭᱦᱟ ᱢᱤᱥᱨᱟ ᱢᱮᱱᱟᱜ ᱵᱚᱱᱟ ᱟᱨ ᱟᱯᱟᱱ ᱟᱹᱯᱤᱱ ᱠᱟᱹᱢᱤ ᱨᱮ ᱵᱮᱥᱛᱚ ᱵᱚᱱ ᱛᱟᱦᱮᱱ ᱠᱟᱱᱟ᱾ ᱜᱚᱴᱟ ᱫᱤᱱ ᱵᱤᱡᱤ ᱟᱨ ᱵᱮᱥᱛᱚ ᱵᱚᱱ ᱛᱟᱦᱮᱱ ᱠᱟᱱᱟ᱾ ᱚᱠᱚᱭ ᱫᱚ ᱱᱚᱰᱮ ᱢᱤᱫ ᱡᱟᱭᱜᱟ ᱠᱷᱚᱱ ᱮᱴᱟᱜ ᱡᱟᱭᱜᱟᱭ ᱪᱟᱞᱟᱜ ᱠᱟᱱᱟ, ᱢᱤᱫ ᱫᱤᱥᱚᱢ ᱠᱷᱚᱱ ᱮᱴᱟᱜ ᱫᱤᱥᱚᱢᱮ ᱪᱟᱞᱟᱜ ᱠᱟᱱᱟ, ᱢᱤᱫ ᱨᱟᱡᱽ ᱠᱷᱚᱱ ᱮᱴᱟᱜ ᱨᱟᱡᱽ ᱮ ᱪᱟᱞᱟᱜ ᱠᱟᱱᱟ, ᱟᱨ ᱯᱚᱭᱥᱟ ᱴᱟᱠᱟ ᱠᱟᱹᱣᱰᱤ ᱠᱚ ᱠᱟᱢᱟᱣ ᱠᱟᱛᱮ ᱮ ᱡᱟᱨᱣᱟᱭᱮᱫᱟ᱾ ᱪᱤᱠᱟᱛᱮᱧ ᱡᱟᱨᱣᱟᱭᱟ, ᱪᱤᱠᱟᱛᱮ ᱰᱷᱮᱨᱚᱜ ᱛᱤᱧᱟᱹ, ᱪᱤᱠᱟᱛᱮ ᱰᱷᱮᱨ ᱦᱩᱭᱩᱜ ᱛᱤᱧᱟᱹ, ᱪᱤᱠᱟᱛᱮ ᱫᱚᱵᱚᱲ ᱦᱩᱭᱩᱜ ᱛᱤᱧᱟᱹ, ᱪᱤᱠᱟᱛᱮ 3 ᱜᱩᱱᱟ ᱦᱩᱭᱩᱜ ᱛᱤᱧᱟᱹ, ᱪᱤᱠᱟᱛᱮ 10 ᱜᱩᱱᱟ ᱦᱩᱭᱩᱜ ᱛᱤᱧᱟᱹ, ᱱᱚᱝᱠᱟᱱ ᱱᱚᱝᱠᱟᱱ ᱦᱩᱫᱤᱥ ᱨᱮ ᱟᱹᱰᱤ ᱰᱷᱮᱨ ᱠᱚᱫᱚ ᱡᱤᱭᱚᱱ ᱠᱚ ᱠᱷᱮᱢᱟᱣᱮᱫ ᱛᱟᱠᱚᱣᱟ᱾ ᱢᱮᱱᱠᱷᱟᱱ ᱛᱮᱦᱮᱧ ᱢᱤᱫᱴᱮᱱ ᱦᱩᱫᱤᱥ ᱨᱮᱭᱟᱜ ᱚᱠᱛᱮ ᱠᱟᱱᱟ᱾ ᱛᱮᱦᱮᱧ ᱚᱱᱟ ᱡᱟᱭᱡᱩᱜᱽ ᱚᱲᱟᱜ ᱨᱮ ᱟᱢ ᱪᱤᱠᱟ ᱛᱟᱦᱮᱱᱟ? ᱡᱟᱦᱟᱸ ᱛᱤᱱᱟᱹᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱮᱢ ᱡᱟᱨᱣᱟᱭ, ᱚᱱᱟ ᱫᱚ ᱢᱤᱫ ᱫᱤᱱ ᱪᱟᱵᱟᱜ ᱛᱟᱢ ᱜᱮᱭᱟ᱾ ᱱᱚᱣᱟ ᱫᱚ ᱠᱷᱟᱹᱴᱤ ᱠᱟᱱ ᱜᱮᱭᱟ᱾ ᱠᱤᱥᱟᱹᱬ ᱥᱮ ᱠᱤᱥᱟᱹᱬ, ᱛᱮᱦᱮᱧ ᱡᱩᱫᱤ ᱤᱛᱤᱦᱟᱥ ᱵᱚᱱ ᱯᱟᱲᱦᱟᱣ ᱞᱮᱠᱷᱟᱡ, ᱛᱤᱱᱟᱹᱜ ᱨᱟᱡᱟ ᱟᱨ ᱞᱟᱹᱴᱩ ᱞᱟᱹᱴᱩ ᱢᱟᱦᱟᱨᱟᱡᱟ ᱠᱚᱠᱚ ᱛᱟᱦᱮᱸ ᱠᱟᱱᱟ, ᱩᱱᱠᱩ ᱦᱚᱸᱠᱚ ᱨᱮᱸᱜᱮᱡ ᱪᱟᱵᱟᱣ ᱠᱟᱱᱟ, ᱩᱱᱠᱩᱣᱟᱜ ᱦᱚᱸ ᱡᱚᱛᱚ ᱪᱟᱵᱟᱣ ᱠᱟᱱᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱟᱢ ᱡᱟᱦᱟᱸ ᱛᱤᱱᱟᱹᱜ ᱠᱤᱥᱟᱹᱬᱮᱢ ᱦᱩᱭᱩᱜ, ᱡᱟᱦᱟᱸ ᱛᱤᱱᱟᱹᱜ ᱫᱷᱚᱱ ᱫᱚᱞᱚᱛ ᱦᱩᱭᱩᱜ ᱛᱟᱢ, ᱡᱟᱦᱟᱸ ᱛᱤᱱᱟᱹᱜ ᱢᱚᱡᱽ ᱚᱲᱟᱜ ᱢᱚᱦᱚᱞᱮᱢ ᱵᱮᱱᱟᱣ ᱛᱟᱢ, ᱚᱱᱟ ᱫᱚ ᱵᱟᱹᱲᱤᱡᱚᱜ ᱛᱟᱢ ᱜᱮᱭᱟ᱾ ᱚᱱᱟ ᱤᱭᱟᱹᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱚᱱᱮ ᱤᱥᱥᱚᱨᱮ ᱢᱮᱱᱮᱫ ᱠᱟᱱ, ᱡᱟᱭᱡᱩᱜᱽ ᱚᱲᱟᱜ ᱨᱤᱧ ᱫᱚᱦᱚ ᱢᱮᱭᱟ, ᱚᱱᱟ ᱚᱲᱟᱜ ᱨᱮ ᱛᱟᱦᱮᱸ ᱞᱮᱠ ᱢᱟᱱ ᱞᱟᱹᱜᱤᱫ ᱛᱮᱦᱮᱧ ᱤᱥᱥᱚᱨ ᱥᱮᱵᱟᱣᱟᱭ ᱦᱩᱭᱩᱜᱼᱟ, ᱤᱥᱥᱚᱨ ᱜᱩᱱᱢᱟᱱᱟᱣ ᱰᱚᱵᱚᱜ ᱡᱚᱦᱟᱨᱟᱭ ᱦᱩᱭᱩᱜᱼᱟ, ᱤᱥᱥᱚᱨ ᱚᱬᱦᱮ ᱥᱟᱨᱦᱟᱣᱮ ᱦᱩᱭᱩᱜᱼᱟ᱾ ᱚᱱᱮ ᱫᱷᱟᱹᱨᱛᱤ ᱛᱟᱲᱟᱢ ᱴᱩᱰᱟᱹᱝ ᱨᱮ ᱵᱚᱭᱦᱟ ᱢᱤᱥᱨᱟ ᱠᱚ ᱟᱯᱱᱟᱨ ᱞᱮᱠᱟ ᱫᱩᱞᱟᱹᱲ ᱠᱚ ᱦᱩᱭᱩᱜᱼᱟ, ᱟᱵᱚ ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱠᱚ ᱦᱩᱭᱩᱜᱼᱟ, ᱟᱵᱚ ᱟᱰᱮ ᱯᱟᱥᱮ ᱨᱮᱱ ᱠᱚ ᱤᱥᱥᱚᱨ ᱵᱟᱵᱟᱣᱟᱜ ᱢᱤᱢᱤᱫ ᱠᱟᱛᱷᱟ ᱠᱚ ᱛᱮᱦᱮᱧ ᱞᱟᱹᱭ ᱥᱚᱫᱚᱨ ᱠᱚ ᱦᱩᱭᱩᱜᱼᱟ, ᱩᱱᱠᱩ ᱞᱟᱹᱜᱤᱫ ᱠᱚᱭ ᱡᱚᱝ ᱦᱩᱭᱩᱜᱼᱟ, ᱟᱨ ᱤᱥᱥᱚᱨ ᱢᱤᱢᱤᱫ ᱵᱚᱭᱦᱟ ᱢᱤᱥᱨᱟ ᱠᱚ ᱢᱚᱡᱽ ᱱᱚᱡᱚᱨ ᱛᱮ ᱧᱮᱞ ᱠᱚ ᱦᱩᱭᱩᱜᱼᱟ᱾ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱩᱱᱤ ᱤᱥᱥᱚᱨᱟᱜ ᱠᱟᱛᱷᱟ ᱠᱚ ᱟᱯᱱᱟᱨᱟᱜ ᱢᱚᱱ ᱚᱱᱛᱚᱨ ᱨᱮ ᱛᱟᱦᱮᱸ ᱠᱟᱛᱮ ᱢᱤᱢᱤᱫ ᱵᱚᱭᱦᱟ ᱢᱤᱥᱨᱟ ᱠᱚᱞᱟᱝ ᱞᱟᱹᱭ ᱦᱟᱹᱴᱤᱧ ᱠᱚ, ᱱᱚᱣᱟ ᱜᱮ ᱟᱵᱚᱣᱟᱜ ᱫᱟᱹᱭᱤᱠ ᱠᱟᱹᱢᱤ ᱠᱟᱱᱟ᱾ ᱛᱚᱵᱮ ᱟᱹᱱᱤᱡ ᱚᱱᱟ ᱚᱲᱟᱜ ᱫᱩᱣᱟᱹᱨ, ᱚᱱᱟ ᱡᱟᱭᱡᱩᱜᱽ ᱚᱲᱟᱜ ᱨᱮ ᱛᱟᱦᱮᱸ ᱞᱮᱠᱢᱟᱱ ᱜᱤᱫᱽᱨᱟᱹ ᱵᱚᱱ ᱦᱩᱭᱩᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱟᱢ ᱦᱚᱸ ᱦᱩᱫᱤᱥ ᱨᱮᱭᱟᱜ ᱟᱹᱛ ᱟᱨ ᱚᱠᱛᱮᱢ ᱧᱟᱢ ᱠᱟᱜᱼᱟ᱾ ᱛᱮᱦᱮᱧ ᱟᱢᱟᱜ ᱡᱤᱭᱚᱱ ᱨᱮ ᱟᱢ ᱛᱚᱨᱡᱚᱢᱟᱭ ᱢᱮ, ᱟᱢᱟᱜ ᱡᱤᱭᱚᱱ ᱨᱮ ᱦᱩᱫᱤᱥ ᱜᱟᱸᱰᱚᱱ ᱢᱮ᱾ ᱛᱮᱦᱮᱧ ᱟᱢ ᱚᱱᱟ ᱚᱲᱟᱜ ᱨᱮ ᱛᱟᱦᱮᱸ ᱞᱟᱹᱜᱤᱫ ᱮᱢ ᱥᱟᱯᱲᱟᱣ ᱠᱟᱱᱟ ᱥᱮ ᱵᱟᱝ? ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱠᱟᱹᱢᱤ ᱦᱩᱭᱩᱜ ᱛᱟᱞᱟᱝᱟ᱾ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱩᱱᱤ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ, ᱩᱱᱤ ᱥᱮᱣᱟ ᱥᱟᱨᱦᱟᱣ ᱦᱩᱭᱩᱜᱼᱟ, ᱩᱱᱤ ᱢᱟᱱᱚᱛᱤ ᱦᱩᱭᱩᱜᱼᱟ, ᱟᱨ ᱟᱵᱚᱣᱟᱜ ᱢᱚᱱ ᱚᱱᱛᱚᱨ ᱨᱮ ᱩᱱᱤ ᱤᱥᱥᱚᱨ ᱫᱚᱦᱚᱭ ᱦᱩᱭᱩᱜᱼᱟ᱾ ᱛᱤᱦᱤᱧ ᱟᱹᱰᱤ ᱰᱷᱮᱨ ᱵᱚᱭᱦᱟ ᱢᱤᱥᱨᱟ ᱠᱚᱫᱚ ᱱᱚᱝᱠᱟ ᱢᱮᱱᱟᱜ ᱠᱚᱣᱟ ᱟᱵᱚ ᱠᱚ ᱛᱟᱞᱟᱨᱮ, ᱟᱹᱰᱤ ᱰᱷᱮᱨ ᱟᱭᱢᱟ ᱦᱚᱲ ᱠᱚ ᱥᱟᱢᱟᱝ ᱨᱮ ᱛᱤᱦᱤᱧ ᱤᱥᱥᱚᱨ ᱵᱟᱠᱚ ᱥᱟᱨᱦᱟᱣᱮᱭᱟ, ᱞᱟᱡᱟᱣ ᱠᱚ ᱟᱹᱭᱠᱟᱹᱣᱟ, ᱠᱚᱭ ᱡᱚᱝ ᱛᱮ ᱟᱥᱠᱮᱛ ᱠᱚ ᱟᱹᱭᱠᱟᱹᱣᱟ᱾ ᱤᱥᱥᱚᱨᱟᱜ ᱠᱟᱛᱷᱟ ᱵᱟᱹᱧ ᱯᱟᱲᱦᱟᱜᱼᱟ ᱱᱤᱛᱚᱜ᱾ ᱯᱟᱲᱦᱟᱣ ᱫᱚ ᱟᱭᱢᱟᱭ ᱯᱟᱲᱦᱟᱣ ᱠᱟᱜᱼᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟᱭ ᱯᱟᱲᱦᱟᱣ ᱠᱟᱜᱼᱟ, ᱟᱭᱢᱟ ᱩᱛᱟᱹᱨ ᱠᱳᱣᱟᱞᱤᱯᱷᱤᱠᱮᱥᱚᱱ ᱛᱟᱭ, ᱟᱹᱰᱤ ᱵᱟᱰᱟᱭ, ᱟᱹᱰᱤ ᱜᱮᱭᱟᱱ ᱢᱮᱱᱟᱜ ᱛᱟᱭᱟ, ᱢᱮᱱᱠᱷᱟᱱ ᱤᱥᱥᱚᱨᱟᱜ ᱠᱟᱛᱷᱟ ᱵᱟᱝ ᱯᱟᱲᱦᱟᱣ ᱥᱟᱱᱟᱭᱟ, ᱤᱥᱥᱚᱨᱟᱜ ᱠᱟᱛᱷᱟ ᱛᱷᱚᱲᱟ ᱦᱚᱸ ᱡᱚᱴᱮᱫ ᱵᱟᱝ ᱥᱟᱱᱟᱭᱟ, ᱤᱥᱥᱚᱨᱟᱜ ᱠᱟᱛᱷᱟ ᱟᱸᱡᱚᱢ ᱵᱟᱝ ᱥᱟᱱᱟᱭᱟ᱾ ᱡᱩᱫᱤ ᱚᱱᱟ ᱠᱚ ᱢᱩᱫᱽ ᱨᱮᱱ ᱠᱟᱱ ᱠᱷᱟᱡ ᱮᱢ, ᱛᱮᱦᱮᱧ ᱵᱟᱰᱟᱭ ᱠᱟᱜ ᱢᱮ, ᱛᱮᱦᱮᱧ ᱤᱥᱥᱚᱨᱟᱜ ᱚᱱᱟ ᱚᱲᱟᱜ ᱨᱮ ᱛᱟᱦᱮᱸ ᱞᱮᱠᱢᱟᱱ ᱜᱤᱫᱽᱨᱟᱹ ᱫᱚ ᱵᱟᱢ ᱦᱩᱭ ᱫᱟᱲᱮᱭᱟᱜᱼᱟ᱾ ᱚᱱᱟ ᱤᱭᱟᱹᱛᱮ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱢ ᱦᱩᱫᱤᱥ ᱢᱮ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱞᱮᱠᱟᱱ ᱴᱷᱟᱹᱭ, ᱡᱟᱦᱟᱸ ᱞᱮᱠᱟᱱ ᱟᱛᱳ ᱠᱷᱚᱡ, ᱡᱟᱦᱟᱸ ᱞᱮᱠᱟᱱ ᱴᱚᱴᱷᱟ ᱠᱷᱚᱡ, ᱡᱟᱦᱟᱸ ᱞᱮᱠᱟᱱ ᱵᱟᱥᱛᱤ ᱠᱷᱚᱡ ᱟᱢ ᱢᱮᱱᱟᱢ, ᱟᱢᱮᱢ ᱛᱟᱦᱮᱱ ᱠᱟᱱᱟ, ᱤᱥᱥᱚᱨ ᱵᱟᱵᱟ ᱫᱚ ᱥᱮᱨᱢᱟ ᱠᱷᱚᱡ ᱟᱢᱮ ᱧᱮᱞᱮᱫ ᱢᱮ ᱠᱟᱱᱟ ᱯᱩᱥᱴᱟᱹᱣ ᱛᱮ᱾ ᱛᱮᱦᱮᱧ ᱤᱥᱥᱚᱨᱟᱜ ᱠᱟᱛᱷᱟ ᱨᱮ ᱛᱮᱦᱮᱧ ᱪᱮᱫ ᱞᱮᱠᱟ ᱵᱚᱱ ᱟᱸᱡᱚᱢ ᱪᱮᱫ ᱞᱮᱠᱟ, ᱤᱥᱥᱚᱨ ᱨᱮᱱ ᱟᱹᱜᱤᱞ ᱦᱟᱯᱲᱟᱢ ᱠᱚ, ᱤᱥᱥᱚᱨ ᱨᱮᱱ ᱜᱩᱛᱤ ᱠᱚᱫᱚ ᱪᱮᱫ ᱞᱮᱠᱟ ᱠᱚ ᱫᱮᱣᱟ ᱥᱮᱣᱟ ᱟᱫᱮᱭᱟ ᱟᱨ ᱩᱱᱤ ᱠᱚ ᱢᱟᱱᱚᱛ ᱠᱮᱫᱮᱭᱟ, ᱟᱨ ᱤᱥᱥᱚᱨ ᱫᱚ ᱟᱹᱰᱤ ᱢᱚᱡᱽ ᱴᱷᱟᱹᱭ ᱨᱮ ᱩᱱᱠᱩᱭ ᱫᱚᱦᱚ ᱠᱮᱫ ᱠᱚᱣᱟ᱾ ᱩᱱᱤ ᱞᱟᱥᱟᱨᱟᱜ ᱡᱤᱭᱚᱱ ᱫᱚ ᱠᱤᱥᱟᱹᱬ ᱦᱚᱲ ᱴᱷᱮᱡ ᱛᱟᱦᱮᱸ ᱠᱟᱱᱟᱭ ᱟᱨ ᱦᱤᱨᱤᱡ ᱯᱟᱹᱥᱤᱨᱟᱜ ᱮ ᱡᱚᱢᱮᱫ ᱠᱟᱱ ᱛᱟᱦᱮᱸᱱᱟ᱾ ᱩᱱᱤᱭᱟᱜ ᱡᱤᱭᱚᱱ ᱫᱚ ᱟᱹᱰᱤ ᱵᱟᱹᱲᱤᱡ ᱛᱟᱦᱮᱸ ᱠᱟᱱᱟ, ᱩᱱᱤᱭᱟᱜ ᱫᱩᱨᱫᱟᱥᱟ ᱫᱚ ᱮᱠᱫᱚᱢ ᱵᱟᱹᱲᱤᱡ ᱛᱟᱦᱮᱸ ᱠᱟᱱᱟ᱾ ᱢᱤᱫ ᱨᱚᱠᱚᱢᱮᱢ ᱦᱩᱫᱤᱥ ᱞᱮᱠᱟ ᱜᱷᱟᱣ ᱛᱮᱭ ᱯᱮᱨᱮᱡ ᱠᱟᱱ ᱛᱟᱦᱮᱸᱱᱟ᱾ ᱟᱹᱰᱤ ᱫᱩᱠ ᱨᱮᱭᱟᱜ ᱚᱠᱛᱮ ᱟᱨ ᱥᱚᱢᱚᱭ ᱩᱱᱤᱭᱟᱜ ᱫᱚ ᱯᱟᱨᱚᱢᱚᱜ ᱠᱟᱱ ᱛᱟᱦᱮᱸᱱᱟ᱾ ᱢᱮᱱᱠᱷᱟᱱ ᱤᱥᱥᱚᱨ ᱢᱚᱱ ᱢᱚᱱ ᱨᱮᱭ ᱫᱤᱥᱟᱹᱭᱮᱫᱮ ᱠᱟᱱ ᱛᱟᱦᱮᱸᱱᱟ᱾ ᱤᱥᱥᱚᱨ ᱫᱚ ᱥᱟᱹᱨᱤᱭᱟᱜ ᱮ ᱧᱮᱞᱮᱫ ᱠᱟᱱ ᱛᱟᱦᱮᱸᱱᱟ᱾ ᱤᱥᱥᱚᱨ ᱫᱚ ᱢᱚᱱ ᱚᱱᱛᱚᱨ ᱨᱮ ᱧᱮᱞᱮᱫ ᱠᱟᱱ ᱛᱟᱦᱮᱸᱱᱟ᱾ ᱟᱨ ᱵᱟᱱᱟᱨ ᱠᱤᱱ ᱜᱚᱡᱚᱜ ᱠᱟᱱᱟ᱾ ᱟᱨ ᱥᱮᱨᱢᱟ ᱨᱟᱡᱽ ᱨᱮ ᱩᱱᱤ ᱨᱮᱸᱜᱮᱡ ᱦᱚᱲ ᱫᱚ, ᱩᱱᱤ ᱜᱷᱟᱣ ᱰᱷᱩᱵᱟᱹ ᱦᱚᱲ ᱫᱚ ᱟᱹᱰᱤ ᱢᱚᱡᱽ ᱡᱟᱭᱜᱟ ᱨᱮᱭ ᱫᱚᱦᱚᱭᱮᱫᱮ ᱠᱟᱱᱟ᱾ ᱟᱨ ᱩᱱᱤ ᱠᱤᱥᱟᱹᱬ ᱦᱚᱲ ᱫᱚ ᱱᱚᱨᱚᱠ ᱨᱮᱭᱟᱜ ᱠᱚᱥᱴᱚ ᱨᱮᱭ ᱛᱟᱦᱮᱱ ᱠᱟᱱᱟ᱾ ᱪᱮᱫ ᱟᱫᱚ ᱱᱚᱰᱮ ᱩᱱᱤ ᱠᱤᱥᱟᱹᱬ ᱦᱚᱲ ᱡᱩᱫᱤ ᱤᱥᱥᱚᱨᱮ ᱥᱮᱣᱟ ᱥᱟᱨᱦᱟᱣ ᱞᱟᱭ ᱠᱷᱟᱡ, ᱩᱱᱤ ᱦᱚᱸᱭ ᱧᱟᱢ ᱠᱮᱭᱟ ᱥᱮᱨᱢᱟ ᱨᱟᱡᱽ᱾ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮ ᱪᱟᱦᱮ ᱡᱟᱦᱟᱸ ᱞᱮᱠᱟᱱ ᱚᱵᱚᱥᱛᱟ ᱨᱮᱜᱮ ᱟᱢ ᱢᱮᱱᱟᱢ, ᱪᱟᱦᱮ ᱡᱟᱦᱟᱸ ᱞᱮᱠᱟᱱ ᱦᱟᱞᱚᱛ ᱨᱮᱜᱮ ᱟᱢ ᱛᱮᱦᱮᱧ ᱢᱮᱱᱟᱢ, ᱟᱢ ᱛᱮᱦᱮᱧᱮᱢ ᱦᱩᱫᱤᱥ ᱵᱟᱲᱟᱭᱮᱫᱟ, ᱪᱮᱫ ᱞᱮᱠᱟᱛᱤᱧ ᱵᱮᱱᱟᱣᱟ ᱤᱧᱟᱹᱜ ᱚᱲᱟᱜ ᱫᱩᱣᱟᱹᱨ, ᱪᱮᱫ ᱞᱮᱠᱟᱛᱮ ᱤᱧᱤᱧ ᱪᱤᱠᱟᱭᱟ ᱛᱮᱦᱮᱧ, ᱦᱟᱭᱨᱮ, ᱱᱚᱣᱟ ᱫᱚ ᱪᱮᱫ ᱤᱧ ᱪᱤᱠᱟᱹᱭᱟ? ᱱᱚᱝᱠᱟᱱ ᱦᱩᱫᱤᱥ ᱠᱚᱨᱮ ᱛᱮᱦᱮᱧ ᱢᱮᱱᱟᱢ ᱠᱷᱟᱡ, ᱢᱟ ᱛᱮᱦᱮᱧ ᱜᱮ ᱢᱚᱱ ᱟᱹᱪᱩᱨ ᱢᱮ᱾ ᱩᱱᱤ ᱤᱥᱥᱚᱨ ᱫᱮᱣᱟ ᱥᱮᱣᱟ ᱨᱮ ᱟᱢᱟᱜ ᱡᱤᱭᱚᱱ ᱠᱷᱮᱢᱟᱣ ᱢᱮ᱾ ᱩᱱᱤ ᱤᱥᱥᱚᱨ ᱫᱮᱣᱟ ᱥᱮᱣᱟ ᱛᱮ ᱡᱩᱫᱤ ᱟᱢᱟᱜ ᱚᱲᱟᱜ ᱫᱩᱣᱟᱹᱨ ᱦᱚᱸ ᱵᱟᱹᱲᱤᱡᱚᱜ ᱠᱟᱱ ᱠᱷᱟᱡ, ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱛᱮ ᱡᱩᱫᱤ ᱟᱢᱟᱜ ᱚᱲᱟᱜ ᱫᱩᱣᱟᱹᱨ ᱦᱚᱸ ᱵᱟᱹᱲᱤᱡᱚᱜ ᱠᱟᱱ ᱠᱷᱟᱡ, ᱡᱟᱭᱡᱩᱜᱽ ᱚᱲᱟᱜ ᱨᱮ ᱟᱢᱮ ᱫᱚᱦᱚ ᱢᱮᱭᱟ᱾ ᱱᱚᱝᱠᱟᱱᱟᱜ ᱛᱮᱦᱮᱧᱟᱜ ᱯᱟᱴ ᱨᱮ ᱟᱵᱚ ᱯᱩᱥᱴᱟᱹᱣ ᱛᱮᱭ ᱢᱮᱛᱟᱣ ᱵᱚᱱ ᱠᱟᱱᱟ ᱤᱥᱥᱚᱨ ᱵᱟᱵᱟ, ᱯᱩᱥᱴᱟᱹᱣ ᱮ ᱞᱟᱹᱭ ᱵᱚᱱ ᱠᱟᱱᱟ, ᱛᱤ ᱛᱮ ᱵᱮᱱᱟᱣᱟᱜ ᱚᱲᱟᱜ ᱨᱮᱫᱚ ᱵᱟᱹᱧ ᱫᱚᱦᱚ ᱯᱮᱭᱟ, ᱢᱮᱛᱟᱜ ᱢᱮ ᱡᱟᱭᱡᱩᱜᱽ ᱚᱲᱟᱜ ᱨᱮᱧ ᱫᱚᱦᱚ ᱯᱮᱭᱟ, ᱚᱠᱟ ᱫᱚ ᱵᱟᱝ ᱵᱟᱹᱲᱤᱡᱚᱜ, ᱚᱠᱟ ᱨᱮᱫᱚ ᱢᱩᱥᱠᱤᱞ ᱵᱟᱢ ᱟᱹᱭᱠᱟᱹᱣ, ᱚᱠᱟ ᱨᱮ ᱛᱟᱦᱮᱸ ᱠᱟᱛᱮ ᱫᱚ ᱨᱮᱸᱜᱮᱡ ᱚᱲᱮᱡ ᱵᱟᱹᱱᱩᱜᱼᱟ, ᱚᱠᱟ ᱨᱮ ᱛᱟᱦᱮᱸ ᱠᱟᱛᱮ ᱫᱚ ᱨᱮᱸᱜᱮᱡ ᱛᱮᱛᱟᱝ ᱵᱟᱹᱱᱩᱜᱼᱟ, ᱚᱠᱟ ᱨᱮ ᱛᱟᱦᱮᱸ ᱠᱟᱛᱮ ᱫᱚ ᱠᱤᱪᱨᱤᱡ ᱠᱷᱟᱹᱰᱩᱣᱟᱹ ᱨᱮᱭᱟᱜ ᱵᱟᱝ ᱪᱤᱱᱛᱟᱹ ᱦᱩᱭᱩᱜ ᱛᱟᱢᱟ, ᱚᱠᱟ ᱨᱮ ᱛᱟᱦᱮᱸ ᱠᱟᱛᱮ ᱫᱚ ᱦᱚᱲ ᱠᱚ ᱛᱩᱞᱩᱡ ᱡᱷᱚᱜᱽᱲᱟ ᱡᱷᱚᱧᱡᱚᱴ ᱚᱠᱚᱭ ᱦᱚᱸ ᱵᱟᱝ ᱨᱩᱣᱟᱹᱲ ᱢᱮᱭᱟ, ᱮᱠᱮᱱ ᱟᱢ ᱫᱚ ᱤᱥᱥᱚᱨ ᱫᱮᱣᱟ ᱥᱮᱣᱟ ᱨᱮᱢ ᱛᱟᱦᱮᱱᱟ᱾ ᱚᱱᱟ ᱤᱭᱟᱹᱛᱮ ᱛᱮᱦᱮᱧ ᱨᱮᱜᱮ ᱥᱟᱯᱲᱟᱜ ᱦᱩᱭᱩᱜᱼᱟ᱾ ᱟᱹᱰᱤ ᱢᱟᱨᱟᱝ ᱟᱹᱛ ᱟᱨ ᱚᱠᱛᱮ ᱛᱮᱦᱮᱧ ᱞᱟᱝ ᱧᱟᱢ ᱠᱟᱜᱼᱟ, ᱩᱱᱤ ᱤᱥᱥᱚᱨ ᱞᱟᱝ ᱜᱩᱱ ᱢᱟᱱᱟᱣ ᱰᱚᱵᱚᱜ ᱡᱚᱦᱟᱨᱮᱭᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱱ ᱴᱷᱟᱹᱭ ᱨᱮᱜᱮ ᱟᱢ ᱢᱮᱱᱟᱢ, ᱛᱮᱦᱮᱧ ᱟᱢᱟᱜ ᱢᱚᱱ ᱠᱚ ᱵᱚᱫᱚᱞ ᱛᱟᱢ᱾ ᱡᱩᱫᱤ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱵᱟᱹᱲᱤᱡ ᱵᱟᱹᱲᱤᱡᱟᱜ ᱦᱩᱫᱤᱥ ᱠᱚᱨᱮᱢ ᱛᱟᱦᱮᱱ ᱠᱟᱱ, ᱟᱨ ᱵᱟᱹᱲᱤᱡ ᱵᱟᱹᱲᱤᱡᱟᱜ ᱧᱟᱢ ᱡᱚᱝ ᱨᱮᱢ ᱛᱟᱦᱮᱱ ᱠᱟᱱ ᱠᱷᱟᱡ, ᱟᱨ ᱵᱟᱹᱲᱤᱡ ᱵᱟᱹᱲᱤᱡᱟᱜ ᱡᱩᱫᱤᱢ ᱪᱤᱱᱛᱟᱹ ᱵᱷᱟᱵᱽᱱᱟᱜ ᱠᱟᱱ ᱠᱷᱟᱡ, ᱛᱮᱦᱮᱧ ᱢᱟ ᱟᱢᱟᱜ ᱢᱚᱱ ᱠᱚ ᱟᱹᱪᱩᱨ ᱢᱮ, ᱟᱞᱚᱢ ᱪᱤᱱᱛᱟᱹᱜᱼᱟ᱾ ᱛᱮᱦᱮᱧ ᱟᱢᱮᱢ ᱪᱤᱱᱛᱟᱹᱜ ᱠᱟᱱᱟ, ᱪᱤᱠᱟᱛᱮ ᱚᱲᱟᱜ ᱫᱩᱣᱟᱹᱨᱤᱧ ᱵᱮᱱᱟᱣᱟ, ᱪᱤᱠᱟᱛᱮ ᱤᱧ ᱫᱚ ᱱᱚᱣᱟ ᱫᱚᱧ ᱪᱤᱠᱟᱭᱟ, ᱦᱟᱭᱨᱮ ᱪᱮᱫ ᱤᱧ ᱪᱤᱠᱟᱭᱟ, ᱱᱚᱝᱠᱟᱱᱟᱜ ᱦᱩᱫᱤᱥ ᱨᱮ, ᱱᱚᱝᱠᱟᱱᱟᱜ ᱪᱤᱱᱛᱟᱹ ᱠᱚᱨᱮ ᱜᱮ ᱟᱢᱮᱢ ᱯᱟᱲᱟᱜ ᱠᱟᱱᱟ, ᱪᱤᱠᱟᱛᱮ ᱱᱚᱣᱟ ᱨᱩᱣᱟᱹ ᱦᱟᱹᱥᱩ ᱪᱟᱵᱟᱜ ᱛᱤᱧᱟᱹ, ᱱᱚᱝᱠᱟᱱᱟᱜ ᱦᱩᱫᱤᱥ ᱠᱚᱨᱮ ᱜᱮ ᱟᱢ ᱢᱮᱱᱟᱢᱟ᱾ ᱚᱱᱟ ᱤᱭᱟᱹᱛᱮ ᱛᱮᱦᱮᱧ ᱤᱥᱥᱚᱨ ᱟᱢᱮ ᱢᱮᱛᱟᱢ ᱠᱟᱱᱟ, ᱟᱢᱟᱜ ᱫᱩᱠ, ᱟᱢᱟᱜ ᱠᱚᱥᱴᱚ ᱤᱥᱥᱚᱨ ᱵᱟᱵᱟᱭ ᱧᱮᱞ ᱫᱟ ᱵᱚᱭᱦᱟ ᱢᱤᱥᱨᱟ, ᱟᱢᱮ ᱵᱟᱧᱪᱟᱣ ᱢᱮ ᱞᱟᱹᱜᱤᱫ ᱟᱨ ᱟᱢ ᱡᱟᱭᱡᱩᱜᱽ ᱚᱲᱟᱜ ᱨᱮᱭ ᱫᱚᱦᱚ ᱢᱮᱭᱟ᱾ ᱛᱮᱦᱮᱧ ᱟᱢᱟᱜ ᱢᱚᱱᱮ ᱠᱚ ᱟᱹᱪᱩᱨ ᱠᱟᱛᱮ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱤᱥᱥᱚᱨᱟᱜ ᱠᱟᱛᱷᱟ ᱠᱚ ᱟᱸᱡᱚᱢ ᱠᱟᱛᱮ, ᱢᱚᱱ ᱚᱱᱛᱚᱨ ᱨᱮ ᱫᱚᱦᱚ ᱠᱟᱛᱮ ᱩᱱᱤᱭᱟᱜ ᱠᱟᱛᱷᱟ ᱠᱚ ᱫᱤᱥᱟᱹᱭ ᱢᱮ, ᱩᱱᱤ ᱫᱮᱣᱟ ᱥᱮᱣᱟᱭ ᱢᱮ, ᱟᱢᱮ ᱵᱟᱧᱪᱟᱣ ᱢᱮᱭᱟ ᱟᱨ ᱟᱢᱟᱜ ᱡᱤᱭᱚᱱ ᱨᱮ ᱵᱚᱫᱚᱞ ᱦᱤᱡᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱫᱷᱟᱹᱨᱛᱤ ᱛᱟᱲᱟᱢ ᱴᱩᱰᱟᱹᱝ ᱨᱮ ᱢᱩᱥᱠᱤᱞᱟᱜ ᱫᱚ ᱦᱮᱡ ᱯᱟᱲᱟᱜ ᱜᱮᱭᱟ, ᱢᱮᱱᱠᱷᱟᱱ ᱩᱱᱤᱭᱟᱜ ᱠᱟᱛᱷᱟ ᱨᱮ ᱥᱟᱵ ᱩᱨᱤᱡ ᱠᱚᱜ ᱦᱩᱭᱩᱜᱼᱟ᱾ ᱟᱨ ᱧᱮᱞᱟᱢ, ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢ ᱡᱚᱛᱚ ᱵᱟᱢ ᱵᱩᱡᱷᱟᱹᱣ ᱫᱟᱲᱮᱭᱟᱫᱟ, ᱦᱟᱸᱰᱮ ᱱᱟᱰᱮ ᱡᱟᱜᱮᱢ ᱵᱟᱰᱟᱭ ᱠᱮᱫᱟᱢ, ᱵᱩᱡᱷᱟᱹᱣ ᱠᱮᱫᱟᱢ, ᱛᱚᱵᱮ ᱟᱨᱦᱚᱸ ᱰᱷᱮᱨ ᱵᱟᱰᱟᱭ ᱞᱟᱹᱜᱤᱫ ᱛᱮᱦᱮᱧ ᱟᱢᱟᱜ ᱢᱚᱱ ᱚᱱᱛᱚᱨ ᱨᱮ ᱵᱤᱥᱣᱟᱹᱥ ᱡᱟᱢᱟᱲ ᱫᱚᱦᱚ ᱠᱟᱛᱮ ᱟᱢ ᱢᱚᱛᱚᱡ ᱨᱮ ᱥᱮᱱ ᱠᱟᱛᱮ ᱠᱚᱭ ᱡᱚᱝ ᱢᱮ᱾ ᱤᱥᱥᱚᱨ ᱫᱚ ᱟᱢᱮ ᱵᱷᱚᱨ ᱢᱟ, ᱤᱥᱥᱚᱨ ᱫᱚ ᱟᱢᱮ ᱞᱟᱦᱟ ᱢᱮᱭᱟ ᱟᱨ ᱟᱢᱟᱜ ᱡᱤᱭᱚᱱ ᱨᱮ ᱟᱭᱢᱟ ᱵᱚᱫᱚᱞ ᱦᱤᱡᱩᱜ ᱞᱟᱹᱜᱤᱫ᱾ ᱟᱢᱟᱜ ᱡᱤᱭᱚᱱ ᱨᱮ ᱨᱩᱣᱟᱹ ᱦᱟᱹᱥᱩ ᱢᱮᱱᱟᱜ ᱨᱮᱦᱚᱸ ᱪᱟᱵᱟᱜᱼᱟ, ᱟᱢᱟᱜ ᱡᱤᱭᱚᱱ ᱨᱮ ᱵᱮᱥᱩᱞᱩᱠ ᱢᱮᱱᱟᱜᱼᱟ, ᱚᱱᱟ ᱦᱚᱸ ᱪᱟᱵᱟᱜᱼᱟ᱾ ᱟᱵᱮᱱ ᱡᱩᱨᱤᱯᱟᱹᱨᱤ ᱛᱟᱞᱟᱨᱮ ᱮᱯᱮᱨ ᱦᱮᱸᱰᱮᱡ ᱢᱮᱱᱟᱜᱼᱟ, ᱚᱱᱟ ᱦᱚᱸ ᱪᱟᱵᱟᱜᱼᱟ᱾ ᱟᱢᱨᱮᱱ ᱜᱤᱫᱽᱨᱟᱹ ᱠᱚ ᱟᱢᱟᱜ ᱠᱟᱛᱷᱟ ᱵᱟᱠᱚ ᱟᱸᱡᱚᱢ ᱮᱫᱟ, ᱚᱱᱟ ᱦᱚᱸ ᱪᱟᱵᱟᱜᱼᱟ᱾ ᱟᱢᱟᱜ ᱪᱟᱥ ᱟᱨ ᱟᱢᱟᱜ ᱵᱤᱡᱽᱱᱮᱥ ᱵᱮᱯᱟᱨ ᱨᱮ ᱟᱹᱰᱤ ᱜᱷᱟᱴᱟ ᱦᱩᱭᱩᱜ ᱠᱟᱱᱟ, ᱟᱢᱮᱢ ᱛᱟᱭᱱᱚᱢ ᱤᱫᱤᱜ ᱠᱟᱱᱟ, ᱟᱢᱮ ᱞᱟᱦᱟ ᱢᱮᱭᱟ᱾ ᱤᱥᱥᱚᱨ ᱵᱟᱵᱟ ᱟᱢᱟᱜ ᱫᱩᱠ ᱮ ᱧᱮᱞ ᱮᱫᱟ᱾ ᱛᱮᱦᱮᱧ ᱠᱷᱟᱹᱡᱩᱜ ᱟᱢ ᱢᱚᱱ ᱮᱢᱟᱭ ᱢᱮ, ᱛᱚᱵᱮ ᱚᱱᱟ ᱡᱟᱭᱡᱩᱜᱽ ᱚᱲᱟᱜ ᱨᱮ ᱟᱢᱮ ᱫᱚᱦᱚ ᱢᱮᱭᱟ, ᱚᱠᱟᱨᱮ ᱨᱮᱸᱜᱮᱡ ᱛᱮᱛᱟᱝ ᱵᱟᱹᱱᱩᱜᱼᱟ᱾ ᱛᱮᱦᱮᱧ ᱥᱟᱯᱲᱟᱜ ᱦᱩᱭᱩᱜ ᱛᱟᱢᱟ᱾ ᱟᱹᱛ ᱟᱨ ᱚᱠᱛᱮ ᱠᱟᱱᱟ, ᱱᱚᱣᱟ ᱜᱮ ᱚᱠᱛᱮ ᱠᱟᱱᱟ ᱩᱱᱤ ᱫᱮᱵᱟ ᱥᱮᱵᱟᱣᱟᱭ ᱦᱩᱭᱩᱜᱼᱟ᱾ ᱛᱮᱦᱮᱧ ᱤᱥᱥᱚᱨᱟᱜ ᱠᱟᱛᱷᱟ ᱠᱚ ᱟᱨᱦᱚᱸ ᱰᱷᱮᱨ ᱵᱟᱰᱟᱭ ᱞᱟᱹᱜᱤᱫ ᱛᱮᱦᱮᱧ ᱟᱹᱰᱤ ᱡᱟᱹᱨᱩᱲ ᱢᱮᱱᱟᱜᱼᱟ ᱩᱱᱤᱭᱟᱜ ᱠᱟᱛᱷᱟ ᱠᱚ ᱟᱢᱮᱢ ᱟᱸᱡᱚᱢ ᱤᱫᱤ᱾ ᱚᱱᱟ ᱤᱭᱟᱹᱛᱮ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱟᱢ ᱚᱠᱟᱢ ᱧᱮᱞᱮᱫ ᱠᱟᱱ, ᱟᱨᱦᱚᱸ ᱰᱷᱮᱨ ᱵᱟᱰᱟᱭ ᱞᱟᱹᱜᱤᱫ ᱱᱚᱣᱟ ᱥᱟᱵᱥᱠᱨᱟᱭᱤᱵ ᱫᱚᱦᱚ ᱠᱟᱢ, ᱡᱮᱢᱚᱱ ᱤᱥᱥᱚᱨᱟᱜ ᱠᱟᱛᱷᱟ ᱛᱩᱞᱩᱡ ᱡᱚᱲᱟᱣ ᱠᱟᱱᱮᱢ ᱛᱟᱦᱮᱱ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢᱟ ᱟᱭᱢᱟ ᱨᱚᱠᱚᱢᱟᱜ ᱵᱷᱤᱰᱤᱭᱳ ᱠᱚᱢ ᱧᱮᱞᱮᱫ ᱠᱟᱱ ᱜᱮᱭᱟ, ᱟᱭᱢᱟ ᱨᱚᱠᱚᱢᱟᱜ ᱵᱷᱤᱰᱤᱭᱳ ᱠᱚ ᱦᱤᱡᱩᱜ ᱠᱟᱱ ᱜᱮᱭᱟ, ᱮᱱᱮᱡ ᱵᱷᱤᱰᱤᱭᱳ, ᱞᱟᱸᱫᱟ ᱵᱟᱲᱟᱭ ᱵᱷᱤᱰᱤᱭᱳ, ᱜᱟᱛᱮᱜ ᱨᱮᱭᱟᱜ ᱵᱷᱤᱰᱤᱭᱳ, ᱟᱨ ᱟᱭᱢᱟ ᱨᱚᱠᱚᱢᱟᱜ ᱦᱤᱡᱩᱜ ᱠᱟᱱᱟ᱾ ᱢᱮᱱᱠᱷᱟᱱ ᱛᱮᱦᱮᱧ ᱢᱤᱢᱤᱫ ᱚᱱᱟ ᱠᱚ ᱧᱮᱞ ᱠᱟᱛᱮ ᱫᱚ ᱥᱮᱨᱢᱟ ᱨᱮᱭᱟᱜ ᱚᱱᱟ ᱴᱷᱟᱹᱭ ᱫᱚ ᱟᱢ ᱫᱚ ᱵᱟᱢ ᱧᱟᱢᱟ, ᱥᱮᱨᱢᱟ ᱨᱮᱭᱟᱜ ᱚᱲᱟᱜ ᱫᱚ ᱟᱢ ᱫᱚ ᱵᱟᱢ ᱧᱟᱢ ᱫᱟᱲᱮᱭᱟᱜᱼᱟ᱾ ᱛᱮᱦᱮᱧ ᱤᱥᱥᱚᱨᱟᱜ ᱠᱟᱛᱷᱟ ᱛᱮᱦᱮᱧ ᱱᱚᱣᱟ ᱠᱚ ᱟᱢᱟᱜ ᱢᱚᱱ ᱚᱱᱛᱚᱨ ᱨᱮ ᱛᱟᱦᱮᱱ ᱠᱷᱟᱡ ᱜᱮ ᱟᱢ ᱫᱚᱢ ᱧᱟᱢᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱥᱟᱵᱥᱠᱨᱟᱭᱤᱵ ᱫᱚᱦᱚ ᱠᱟᱢ, ᱡᱮᱢᱚᱱ ᱤᱥᱥᱚᱨᱟᱜ ᱠᱟᱛᱷᱟ ᱠᱚ ᱡᱟᱣ ᱦᱤᱞᱳᱜ ᱮᱢ ᱧᱟᱢ, ᱟᱨ ᱫᱷᱚᱨᱚᱢ ᱨᱮᱭᱟᱜ ᱦᱚᱨ ᱨᱮ ᱟᱞᱚᱢ ᱛᱟᱭᱱᱚᱢ ᱠᱚᱜ, ᱟᱢᱮᱢ ᱞᱟᱦᱟ ᱠᱚᱜ ᱡᱮᱢᱚᱱ᱾ ᱟᱨ ᱤᱥᱥᱚᱨ ᱫᱚ ᱟᱢᱮ ᱵᱷᱚᱨᱟᱢ, ᱟᱨ ᱚᱠᱟ ᱟᱢ ᱞᱟᱹᱜᱤᱫ ᱮ ᱠᱟᱛᱷᱟ ᱟᱠᱟᱫ, ᱚᱱᱟ ᱡᱟᱭᱡᱩᱜᱽ ᱨᱮᱭᱟᱜ ᱚᱲᱟᱜ ᱨᱮ ᱛᱟᱦᱮᱸ ᱞᱟᱹᱜᱤᱫ ᱚᱸᱰᱮ ᱡᱮᱢᱚᱱᱮ ᱫᱚᱦᱚ ᱢᱮ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱫᱤᱱᱟᱹᱢ ᱫᱤᱱ ᱨᱮᱭᱟᱜ ᱠᱚᱭ ᱡᱚᱝ ᱞᱮ ᱫᱤᱥᱟᱹᱭᱮᱫ ᱯᱮ ᱠᱟᱱᱟ, ᱡᱮᱢᱚᱱ ᱟᱢᱨᱮᱱ ᱜᱤᱫᱽᱨᱟᱹ ᱥᱟᱶ ᱟᱵᱮᱱ ᱡᱩᱨᱤᱯᱟᱹᱨᱤ ᱟᱯᱮ ᱢᱚᱡᱽ ᱮ ᱫᱚᱦᱚ ᱯᱮ, ᱟᱢᱨᱮᱱ ᱜᱚ ᱵᱟᱵᱟ ᱟᱢᱟᱜ ᱚᱲᱟᱜ ᱫᱩᱣᱟᱹᱨ ᱢᱚᱡᱽ ᱮ ᱫᱚᱦᱚᱭ, ᱟᱨ ᱡᱤᱭᱚᱱ ᱨᱮᱱ ᱚᱫᱷᱤᱠᱟᱨᱤ ᱟᱢ ᱦᱚᱸᱢ ᱦᱩᱭᱩᱜ᱾ ᱟᱨ ᱛᱮᱦᱮᱧ ᱛᱤᱱᱟᱹᱜ ᱵᱷᱤᱰᱤᱭᱳ ᱯᱮ ᱧᱮᱞᱮᱫ ᱠᱟᱱ ᱱᱚᱣᱟ, ᱟᱯᱮ ᱢᱤᱢᱤᱫ ᱠᱚ ᱫᱤᱱᱟᱹᱢ ᱫᱤᱱ ᱨᱮᱭᱟᱜ ᱠᱚᱭ ᱡᱚᱝ ᱞᱮ ᱫᱤᱥᱟᱹᱭᱮᱫ ᱯᱮ ᱠᱟᱱᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱡᱟᱢᱟᱲ ᱠᱟᱛᱮ ᱛᱟᱦᱮᱱ ᱛᱟᱵᱚᱱ ᱯᱮ, ᱢᱚᱱ ᱠᱚ ᱟᱞᱚ ᱯᱮ ᱰᱷᱤᱞᱤ ᱥᱤᱞᱤᱭ ᱛᱟᱵᱚᱱᱟ, ᱤᱥᱥᱚᱨ ᱛᱩᱞᱩᱡ ᱡᱚᱲᱟᱣ ᱠᱟᱱ ᱛᱟᱦᱮᱱ ᱛᱟᱵᱚᱱ ᱯᱮ᱾ ᱱᱚᱣᱟ ᱜᱮ ᱟᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟᱭ ᱦᱤᱡᱩᱜᱼᱟ ᱟᱵᱚ ᱤᱫᱤ ᱵᱚᱱ ᱞᱟᱹᱜᱤᱫ᱾ ᱟᱫᱚ ᱩᱱ ᱫᱷᱟᱹᱵᱤᱡ ᱡᱟᱢᱟᱲ ᱠᱟᱛᱮ ᱛᱟᱦᱮᱱ ᱯᱮ᱾ ᱟᱯᱮ ᱡᱚᱛᱚ ᱠᱚ ᱟᱨ ᱢᱤᱫ ᱫᱚᱢ ᱤᱧᱟᱹᱜ ᱴᱤᱢ ᱥᱮᱫ ᱠᱷᱚᱡ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾